ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱟᱯᱮ ᱡᱚᱛᱚ ᱦᱚᱲ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱱᱮᱯᱟᱞ, ᱵᱟᱝᱞᱟᱫᱮᱥ ᱥᱮ ᱵᱷᱟᱨᱚᱛ ᱫᱤᱥᱚᱢ ᱠᱷᱚᱱ ᱱᱚᱰᱮ ᱯᱮ ᱡᱟᱨᱣᱟ ᱟᱠᱟᱱ, ᱱᱚᱣᱟ ᱚᱫᱽᱫᱷᱚᱭᱚᱱ ᱨᱮᱯᱮ ᱥᱮᱞᱮᱫᱚᱜ ᱠᱟᱱ, ᱟᱛᱟᱝ ᱫᱟᱨᱟᱢᱮᱫ ᱯᱮᱭᱟᱹᱧ᱾ ᱢᱟᱲᱟᱝ ᱨᱮᱵᱚᱱ ᱠᱚᱭ ᱡᱚᱝᱟ ᱟᱨ ᱤᱥᱚᱨᱟᱜ ᱠᱟᱛᱷᱟ ᱥᱮᱫ ᱵᱚᱱ ᱪᱟᱞᱟᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ, ᱪᱮᱫᱟᱜ ᱡᱮ ᱛᱮᱦᱮᱧᱟᱜ ᱫᱤᱱ ᱟᱞᱮᱭᱟᱜ ᱡᱤᱭᱚᱱ ᱨᱮ ᱟᱢ ᱜᱮᱢ ᱥᱚᱫᱚᱨ ᱠᱟᱫᱟ᱾ ᱟᱨ ᱞᱮ ᱠᱷᱚᱡᱚᱜ ᱠᱟᱱᱟ ᱡᱮᱢᱚᱱ ᱯᱨᱚᱵᱷᱩ ᱟᱢᱟᱜ ᱟᱲᱟᱝ ᱞᱮ ᱟᱸᱡᱚᱢ, ᱟᱢᱟᱜ ᱦᱚᱦᱚ ᱞᱮ ᱟᱴᱠᱟᱨ, ᱟᱨ ᱱᱚᱣᱟ ᱫᱷᱟᱹᱨᱛᱤ ᱡᱤᱭᱚᱱ ᱨᱮ ᱢᱤᱫᱴᱮᱡ ᱥᱚᱱᱚᱛ ᱡᱤᱭᱚᱱ ᱪᱮᱫ ᱞᱮᱠᱟ ᱟᱢᱮᱢ ᱠᱩᱥᱤᱭᱟᱜ ᱠᱟᱱ, ᱪᱮᱫ ᱞᱮᱠᱟ ᱟᱢᱮᱢ ᱯᱨᱚᱵᱷᱩ ᱱᱤᱴ ᱠᱟᱜᱼᱟ ᱟᱢᱨᱮᱱ ᱜᱤᱫᱽᱨᱟᱹ ᱠᱚ ᱞᱟᱹᱜᱤᱫ, ᱯᱨᱚᱵᱷᱩ ᱚᱱᱠᱟᱱᱟᱜ ᱡᱤᱭᱚᱱ ᱡᱮᱢᱚᱱ ᱞᱮ ᱠᱷᱮᱢᱟᱣ ᱫᱟᱲᱮᱭᱟᱜ᱾ ᱱᱤᱡᱚᱨ ᱜᱮᱭᱟᱞᱮ, ᱟᱨ ᱚᱱᱟ ᱤᱭᱟᱹᱛᱮ ᱯᱨᱚᱵᱷᱩ ᱟᱢ ᱴᱷᱮᱱ ᱞᱮ ᱱᱮᱦᱚᱨᱚᱜ ᱠᱟᱱᱟ᱾ ᱟᱢ ᱫᱚ ᱟᱞᱮᱨᱮᱱ ᱵᱟᱵᱟᱧᱪᱟᱣᱤᱡ ᱠᱟᱱᱟᱢ, ᱡᱤᱣᱮᱫ ᱤᱥᱥᱚᱨ ᱠᱟᱱᱟᱢ, ᱜᱚᱡ ᱠᱷᱚᱱᱮᱢ ᱡᱤᱣᱮᱫ ᱵᱮᱨᱮᱫ ᱠᱟᱱᱟ ᱡᱤᱥᱩ, ᱚᱱᱟ ᱧᱩᱛᱩᱢ ᱛᱮ ᱟᱢᱤᱧ ᱥᱟᱨᱦᱟᱣᱮᱫ ᱢᱮ ᱠᱟᱱᱟ᱾ ᱟᱨ ᱯᱨᱚᱵᱷᱩ, ᱢᱤᱫᱴᱮᱡ ᱱᱚᱝᱠᱟᱱᱟᱜ ᱡᱟᱭᱡᱩᱜᱽ ᱡᱤᱭᱚᱱ ᱨᱮᱭᱟᱜ ᱟᱴᱠᱟᱨ ᱨᱮ ᱡᱟᱣ ᱦᱤᱞᱳᱜ ᱜᱮᱢ ᱤᱫᱤᱭᱮᱫ ᱞᱮᱭᱟ, ᱚᱱᱟ ᱧᱩᱛᱩᱢ ᱛᱮ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱯᱨᱚᱵᱷᱩ, ᱛᱮᱦᱮᱧᱟᱜ ᱟᱢᱟᱜ ᱠᱟᱛᱷᱟ ᱠᱚ ᱪᱮᱫ ᱨᱮ ᱟᱢ ᱜᱮ ᱟᱞᱮ ᱥᱟᱶ ᱛᱮᱢ ᱛᱟᱦᱮᱱᱟ ᱟᱨᱮᱢ ᱜᱚᱲᱚ ᱞᱮᱭᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮᱧ ᱠᱚᱭᱮᱜ ᱠᱟᱱᱟ᱾ ᱟᱢᱮᱱ᱾ ᱱᱤᱛᱚᱜ ᱫᱚ ᱟᱹᱰᱤ ᱥᱩᱨ ᱵᱚᱱ ᱦᱮᱡ ᱠᱟᱱᱟ ᱯᱨᱚᱵᱷᱩ ᱡᱤᱥᱩ ᱢᱟᱹᱥᱤᱭᱟᱜ ᱫᱩᱠ ᱟᱨ ᱩᱱᱤᱭᱟᱜ ᱦᱟᱨᱠᱮᱛ ᱥᱟᱥᱮᱛ, ᱚᱠᱟᱴᱟᱜ ᱩᱱᱤ ᱫᱚ ᱟᱛᱟᱝ ᱞᱮᱫᱼᱮ, ᱟᱨ ᱜᱩᱰ ᱯᱷᱨᱟᱭᱰᱮ, ᱚᱠᱟ ᱦᱤᱞᱳᱜ ᱫᱚ ᱡᱤᱥᱩ ᱢᱟᱹᱥᱤ ᱠᱨᱩᱥ ᱨᱮᱭᱮ ᱟᱠᱟ ᱚᱪᱚ ᱞᱮᱱ, ᱚᱱᱟ ᱵᱟᱵᱚᱛ ᱨᱮ ᱤᱥᱚᱨᱟᱜ ᱠᱟᱛᱷᱟ ᱠᱚ ᱟᱸᱡᱚᱢ ᱞᱟᱹᱜᱤᱫ ᱛᱮ ᱵᱚᱱ ᱪᱟᱞᱟᱜᱼᱟ, ᱥᱮ ᱦᱩᱭ ᱫᱟᱲᱮᱭᱟᱜᱼᱟ ᱚᱠᱟ ᱠᱚᱨᱮ ᱵᱚᱱ ᱛᱟᱦᱮᱱ ᱠᱟᱱ ᱚᱸᱰᱮ ᱵᱚᱱ ᱟᱸᱡᱚᱢᱟ᱾ ᱱᱤᱭᱟᱹ ᱦᱟᱯᱛᱟ ᱫᱚ ᱞᱟᱜᱽᱵᱷᱟᱜᱽ ᱡᱚᱛᱚ ᱡᱟᱭᱜᱟ ᱨᱮᱜᱮ ᱵᱚᱱ ᱠᱚᱭ ᱡᱚᱝ ᱫᱟ, ᱚᱲᱟᱜ ᱚᱲᱟᱜ ᱨᱮ ᱠᱚᱭ ᱡᱚᱝ ᱦᱩᱭᱩᱜ ᱠᱟᱱᱟ, ᱟᱹᱰᱤ ᱩᱛᱟᱹᱨ ᱜᱤᱨᱡᱟᱹ ᱚᱲᱟᱜ ᱠᱚᱨᱮ ᱠᱚᱭ ᱡᱚᱝ ᱦᱩᱭᱩᱜᱚᱜ ᱠᱟᱱᱟ᱾ ᱟᱨ ᱚᱱᱠᱟ ᱞᱮᱠᱟᱛᱮ ᱱᱤᱭᱟᱹ ᱦᱟᱯᱛᱟ ᱨᱮᱭᱟᱜ ᱚᱠᱟ ᱠᱚ ᱜᱷᱚᱴᱱᱟ ᱠᱟᱱᱟ, ᱚᱱᱟ ᱠᱚ ᱵᱚᱱ ᱟᱸᱡᱚᱢᱮᱫ ᱠᱟᱱᱟ᱾ ᱟᱨ ᱫᱮᱞᱟ ᱛᱤᱦᱤᱧ ᱚᱱᱠᱟᱱᱟᱜ ᱜᱮ ᱢᱤᱫᱴᱮᱡ ᱜᱷᱚᱴᱱᱟ ᱵᱟᱵᱚᱛ ᱨᱮ ᱵᱚᱱ ᱟᱸᱡᱚᱢᱟ ᱟᱨ ᱵᱚᱱ ᱯᱟᱲᱦᱟᱣᱟ᱾ ᱟᱨ ᱚᱱᱟ ᱞᱟᱹᱜᱤᱫ ᱛᱮ ᱵᱚᱱ ᱧᱮᱞᱟ ᱢᱟᱨᱠ ᱮ ᱚᱞ ᱠᱟᱫ ᱵᱷᱟᱜᱮ ᱥᱚᱢᱵᱟᱫ, ᱢᱟᱨᱠ ᱵᱷᱟᱜᱮ ᱥᱚᱢᱵᱟᱫ ᱨᱮᱭᱟᱜ 14 ᱦᱟᱹᱴᱤᱧ ᱨᱮᱱᱟᱜ 10 ᱠᱟᱹᱞᱤ ᱠᱷᱚᱱ 21 ᱠᱟᱹᱞᱤ ᱦᱟᱹᱵᱤᱡ ᱤᱧ ᱯᱟᱲᱦᱟᱣ ᱛᱟᱵᱚᱱᱟ᱾ ᱟᱨ ᱚᱸᱰᱮ ᱠᱷᱚᱡ ᱜᱮ ᱢᱤᱫ ᱵᱟᱨ ᱪᱤᱪᱤᱫᱟᱜ ᱠᱚᱵᱚᱱ ᱦᱟᱛᱟᱣᱟ᱾ ᱡᱚᱛᱚ ᱦᱚᱲ ᱞᱟᱹᱜᱤᱫ ᱤᱧ ᱜᱮᱧ ᱯᱟᱲᱦᱟᱣᱮᱫ ᱠᱟᱱᱟ᱾ ᱱᱚᱰᱮ ᱱᱚᱝᱠᱟ ᱚᱞ ᱠᱟᱱᱟ, ᱚᱱᱟ ᱛᱟᱭᱚᱢ ᱡᱤᱦᱩᱫᱟᱹ ᱤᱥᱠᱟᱨᱤᱭᱚᱛ ᱠᱚ ᱢᱮᱛᱟᱭ ᱢᱤᱫ ᱦᱚᱲ ᱫᱚ ᱡᱤᱥᱩ ᱥᱩᱯᱨᱩᱛ ᱚᱪᱚᱭᱮ ᱞᱟᱹᱜᱤᱫ ᱢᱟᱨᱟᱝ ᱱᱟᱭᱠᱮ ᱠᱚ ᱴᱷᱮᱱᱮ ᱪᱟᱞᱟᱣ ᱮᱱᱟ᱾ ᱱᱟᱭᱠᱮ ᱠᱚ ᱫᱚ ᱡᱤᱦᱩᱫᱟᱣᱟᱜ ᱠᱟᱛᱷᱟ ᱟᱸᱡᱚᱢ ᱠᱟᱛᱮ ᱠᱚ ᱨᱟᱹᱥᱠᱟᱹᱭᱮᱱᱟ ᱟᱨ ᱴᱟᱠᱟ ᱮᱢᱟᱭ ᱞᱟᱹᱜᱤᱫ ᱠᱟᱛᱷᱟ ᱠᱚ ᱮᱢᱟᱫᱮᱭᱟ᱾ ᱟᱨ ᱡᱤᱥᱩ ᱥᱩᱯᱨᱩᱛ ᱮ ᱞᱟᱹᱜᱤᱫ ᱟᱹᱴ ᱧᱟᱢ ᱵᱟᱲᱟᱭ ᱮᱦᱚᱵ ᱮᱱᱟ᱾ ᱵᱤᱱ ᱠᱷᱟᱹᱢᱤᱭᱟᱱᱟᱜ ᱯᱤᱴᱷᱟᱹ ᱯᱚᱨᱚᱵᱽ ᱨᱮᱭᱟᱜ ᱯᱟᱹᱦᱤᱞ ᱦᱤᱞᱳᱜ ᱫᱚ ᱵᱟᱧᱪᱟᱣ ᱯᱚᱨᱚᱵᱽ ᱵᱷᱚᱡᱽ ᱨᱮ ᱞᱟᱹᱜᱤᱫ ᱵᱷᱤᱰᱟ ᱦᱚᱯᱚᱱ ᱠᱚ ᱫᱟᱲᱮᱭᱮᱫ ᱠᱚ ᱛᱟᱦᱮᱸ ᱠᱟᱱᱟ᱾ ᱚᱱᱟᱛᱮ ᱪᱮᱞᱟ ᱠᱚᱫᱚ ᱡᱤᱥᱩ ᱠᱚ ᱠᱩᱞᱤ ᱠᱮᱫᱮᱭᱟ, "ᱵᱟᱧᱪᱟᱣ ᱯᱚᱨᱚᱵᱽ ᱨᱮᱭᱟᱜ ᱵᱷᱚᱡᱽ ᱫᱚ ᱚᱠᱟ ᱨᱮᱞᱮ ᱛᱮᱭᱟᱨ ᱟᱢᱟ ᱢᱮᱱᱛᱮᱢ ᱢᱮᱱ ᱡᱚᱝ ᱠᱟᱱᱟ?" ᱩᱱᱨᱮ ᱡᱤᱥᱩ ᱫᱚ ᱟᱡ ᱨᱮᱱ ᱵᱟᱨᱭᱟ ᱪᱮᱞᱟ ᱱᱚᱣᱟ ᱢᱮᱱ ᱠᱟᱛᱮᱭᱮ ᱠᱩᱞ ᱠᱮᱫ ᱠᱤᱱᱟ, "ᱟᱵᱮᱱ ᱫᱚ ᱱᱟᱜᱽᱨᱟᱦᱟ ᱛᱮ ᱪᱟᱞᱟᱜ ᱵᱮᱱ ᱟᱨ ᱚᱸᱰᱮ ᱢᱤᱫᱴᱮᱱ ᱦᱮᱨᱮᱞ ᱦᱚᱲ ᱠᱟᱸᱰᱟ ᱛᱮ ᱫᱟᱜ ᱮ ᱤᱫᱤ ᱠᱟᱱ ᱵᱮᱱ ᱧᱟᱢᱮᱭᱟ᱾ ᱟᱵᱮᱱ ᱫᱚ ᱩᱱᱤ ᱵᱮᱱ ᱯᱟᱸᱡᱟ ᱤᱫᱤᱭᱮᱭᱟ ᱟᱨ ᱩᱱᱤ ᱚᱠᱟᱴᱟᱜ ᱚᱲᱟᱜ ᱛᱮᱭᱮ ᱵᱚᱞᱚᱜᱼᱟ, ᱚᱱᱟ ᱚᱲᱟᱜ ᱨᱮᱱ ᱠᱤᱥᱟᱹᱬ ᱵᱮᱱ ᱢᱮᱛᱟᱭᱟ, 'ᱜᱩᱨᱩᱭ ᱢᱮᱱ ᱟᱠᱟᱫᱟ, ᱪᱮᱞᱟ ᱠᱚ ᱥᱟᱶᱛᱮ ᱵᱟᱧᱪᱟᱣ ᱯᱚᱨᱚᱵᱽ ᱨᱮᱭᱟᱜ ᱵᱷᱚᱡᱽ ᱚᱠᱟᱨᱮᱧ ᱡᱚᱢ ᱫᱟᱲᱮᱭᱟᱜᱼᱟ?' ᱚᱱᱟ ᱤᱧᱟᱜ ᱯᱮᱲᱟ ᱠᱟᱸᱫᱷᱟ ᱫᱚ ᱚᱠᱟᱨᱮ?" ᱠᱷᱟᱱ ᱜᱮ ᱩᱱᱤ ᱫᱚ ᱪᱮᱛᱟᱱ ᱠᱟᱸᱫᱷᱟ ᱨᱮ ᱢᱤᱫᱴᱮᱱ ᱥᱟᱡᱟᱣ ᱟᱠᱟᱫ ᱚᱲᱟᱜ ᱮ ᱩᱫᱩᱜ ᱟᱵᱮᱱᱟ ᱟᱨ ᱚᱸᱰᱮ ᱜᱮ ᱡᱚᱛᱚᱣᱟᱜ ᱵᱮᱱ ᱥᱟᱯᱲᱟᱣᱟ᱾ ᱩᱱᱨᱮ ᱩᱱᱠᱤᱱ ᱪᱮᱞᱟ ᱫᱚ ᱥᱮᱱ ᱠᱟᱛᱮ ᱱᱟᱜᱽᱨᱟᱦᱟ ᱛᱮᱠᱤᱱ ᱵᱚᱞᱚᱭᱮᱱᱟ ᱟᱨ ᱡᱤᱥᱩᱭᱮ ᱢᱮᱛᱟᱫ ᱠᱤᱱ ᱛᱟᱦᱮᱸ ᱠᱟᱱ ᱞᱮᱠᱟᱜᱮ ᱡᱚᱛᱚᱣᱟᱜ ᱠᱤᱱ ᱧᱟᱢ ᱠᱮᱫ ᱛᱮ ᱵᱟᱧᱪᱟᱣ ᱯᱚᱨᱚᱵᱽ ᱨᱮᱭᱟᱜ ᱵᱷᱚᱡᱽ ᱠᱤᱱ ᱥᱟᱯᱲᱟᱣ ᱠᱮᱫᱟ᱾ ᱟᱨ ᱟᱹᱭᱩᱵ ᱮᱱ ᱠᱷᱟᱱ ᱡᱤᱥᱩ ᱫᱚ 12 ᱪᱮᱞᱟ ᱠᱚ ᱥᱟᱶᱛᱮ ᱚᱸᱰᱮᱭᱮ ᱪᱟᱞᱟᱣ ᱮᱱᱟ᱾ ᱟᱫᱚ ᱡᱚᱡᱚᱢ ᱠᱚ ᱫᱩᱲᱩᱵ ᱟᱠᱟᱱ ᱛᱟᱦᱮᱸ ᱠᱟᱱ ᱨᱮ ᱡᱤᱥᱩᱭ ᱢᱮᱛᱟᱫ ᱠᱚᱣᱟ, "ᱥᱟᱹᱨᱤᱜᱮᱧ ᱢᱮᱛᱟᱯᱮ ᱠᱟᱱᱟ, ᱟᱯᱮ ᱢᱩᱫᱽᱨᱮ ᱢᱤᱫ ᱦᱚᱲᱮ ᱥᱚᱯᱨᱚᱫ ᱛᱤᱧᱟᱹ᱾" ᱥᱚᱯᱨᱚᱛᱤᱧᱟ, ᱩᱱᱤ ᱫᱚ ᱤᱧ ᱛᱩᱞᱩᱡ ᱡᱚᱡᱚᱢ ᱠᱟᱹᱱᱤᱡ ᱜᱮ᱾ ᱩᱱᱨᱮ ᱪᱮᱞᱟ ᱠᱚ ᱫᱚᱠᱚ ᱵᱷᱟᱵᱽᱱᱟᱭᱮᱱᱛᱮ ᱢᱤᱢᱤᱫ ᱦᱚᱲ ᱠᱟᱛᱮ ᱢᱮᱢᱮᱱ ᱠᱚ ᱮᱦᱚᱵ ᱮᱱᱟ, "ᱮ ᱯᱨᱚᱵᱷᱩ ᱤᱥᱥᱚᱨ, ᱩᱱᱤ ᱫᱚ ᱪᱮᱫ ᱤᱧ ᱠᱟᱹᱱᱟᱹᱧ?" ᱡᱤᱥᱩᱭ ᱢᱮᱛᱟᱫ ᱠᱚᱣᱟ, "ᱩᱱᱤ ᱫᱚ 12 ᱠᱚ ᱢᱩᱫᱽ ᱨᱮᱱ ᱢᱤᱫ ᱦᱚᱲ ᱜᱮ, ᱚᱠᱚᱭ ᱫᱚ ᱤᱧ ᱛᱩᱞᱩᱡ ᱵᱟᱹᱴᱤ ᱨᱮ ᱯᱤᱴᱷᱟᱹᱭ ᱛᱩᱯᱩᱭᱮᱫ ᱠᱟᱱ᱾ ᱢᱟᱱᱣᱟ ᱦᱚᱯᱚᱱᱟᱜ ᱜᱩᱡᱩᱜ ᱨᱮᱭᱟᱝ ᱥᱚᱱᱚᱛ ᱥᱚᱥᱛᱚᱨ ᱨᱮ ᱚᱠᱟ ᱞᱮᱠᱟ ᱚᱞ ᱟᱠᱟᱱ, ᱚᱱᱠᱟ ᱜᱮ ᱩᱱᱤ ᱫᱚ ᱜᱩᱡᱩᱜ ᱦᱩᱭᱩᱜ ᱛᱟᱭᱟ᱾ ᱢᱮᱱᱠᱷᱟᱱ ᱦᱟᱭ ᱩᱱᱤ ᱦᱚᱲ ᱫᱚ, ᱚᱱᱮ ᱚᱠᱚᱭ ᱩᱱᱤᱭᱮ ᱥᱟᱵ ᱚᱪᱚᱭᱮᱫᱮ᱾ ᱩᱱᱤ ᱦᱚᱲᱟᱜ ᱡᱟᱱᱟᱢ ᱫᱚ ᱟᱞᱚ ᱦᱩᱭ ᱞᱮᱱᱠᱷᱟᱱ ᱜᱮ ᱵᱩᱜᱤ ᱦᱩᱭ ᱠᱚᱜᱼᱟ᱾" ᱱᱚᱣᱟ ᱚᱠᱟᱴᱟᱜ ᱜᱷᱚᱴᱱᱟ ᱦᱩᱭᱮᱱ, ᱱᱚᱣᱟ ᱫᱚ ᱚᱠᱟᱴᱟᱜ ᱠᱷᱤᱡᱩᱨ ᱟᱴᱷᱣᱟᱨ ᱠᱟᱱ, ᱤᱱᱟᱹ ᱵᱟᱫ ᱯᱩᱱ ᱫᱤᱱ ᱜᱟᱱ ᱯᱟᱨᱚᱢᱚᱜ ᱠᱟᱱᱟ, ᱢᱮᱛᱟᱜ ᱢᱮ ᱵᱩᱫᱷᱵᱟᱨ ᱯᱟᱥᱮᱡ ᱯᱟᱨᱚᱢ ᱱᱟ᱾ ᱟᱨ ᱱᱚᱣᱟ ᱫᱚ ᱞᱩᱠᱷᱤᱣᱟᱨ ᱟᱹᱭᱩᱵ ᱚᱠᱛᱮ ᱨᱮᱭᱟᱜ, ᱫᱷᱤᱱᱟᱹᱱ ᱚᱠᱛᱮ ᱨᱮᱭᱟᱜ ᱱᱚᱣᱟ ᱠᱚ ᱜᱷᱚᱴᱱᱟ ᱠᱟᱱᱟ, ᱚᱠᱟᱴᱟᱜ ᱫᱚ ᱵᱚᱱ ᱯᱟᱲᱦᱟᱣ ᱟᱠᱟᱫ᱾ ᱱᱚᱰᱮ ᱯᱨᱚᱵᱷᱩ ᱡᱤᱥᱩ ᱢᱟᱹᱥᱤ ᱟᱡ ᱵᱟᱵᱚᱛ ᱨᱮ ᱢᱤᱫᱴᱮᱡ ᱠᱟᱛᱷᱟᱭ ᱢᱮᱱᱫᱟ᱾ ᱱᱚᱣᱟ ᱫᱚ ᱩᱱᱤ ᱫᱚ ᱢᱮᱱᱫᱟᱭ ᱡᱮ, "ᱤᱧᱟᱜ ᱜᱩᱡᱩᱜ ᱢᱟ ᱱᱤᱴ ᱜᱮᱭᱟ, ᱤᱥᱚᱨ ᱵᱟᱵᱟ ᱚᱱᱟ ᱫᱚ ᱱᱤᱴ ᱠᱟᱫᱟᱭ᱾ ᱟᱨ ᱤᱧᱟᱜ ᱜᱩᱡᱩᱜ ᱫᱚ ᱢᱟᱱᱣᱟ ᱠᱚᱣᱟᱜ ᱵᱟᱧᱪᱟᱣ ᱞᱟᱹᱜᱤᱫ ᱛᱮ ᱦᱩᱭᱩᱜᱚᱜᱼᱟ᱾ ᱢᱮᱱᱠᱷᱟᱱ ᱦᱟᱭ ᱩᱱᱤ ᱦᱚᱲ ᱫᱚ, ᱚᱱᱮ ᱚᱠᱚᱭ ᱩᱱᱤᱭᱮ ᱥᱟᱵ ᱚᱪᱚᱭᱮᱫᱮ᱾" ᱟᱹᱰᱤ ᱵᱷᱟᱵᱽᱱᱟ ᱨᱮᱭᱟᱜ ᱠᱟᱛᱷᱟ ᱯᱟᱥᱮ ᱵᱚᱱ ᱵᱩᱡᱷᱟᱹᱣ ᱠᱮᱭᱟ, ᱛᱤᱨᱮ ᱱᱚᱣᱟ ᱵᱚᱱ ᱵᱟᱰᱟᱭ ᱧᱟᱢᱟ ᱡᱮ ᱡᱤᱥᱩ ᱚᱠᱚᱭ 12 ᱦᱚᱲ ᱟᱡ ᱥᱟᱶᱛᱮ ᱫᱚᱦᱚ ᱞᱮᱫ ᱠᱚᱣᱟ, ᱢᱮᱱᱟᱠᱚ ᱞᱟᱜᱽᱵᱷᱟᱜᱽ 3 ᱵᱚᱪᱷᱚᱨ ᱥᱮ 3 ᱵᱚᱪᱷᱚᱨ ᱠᱷᱚᱱ ᱵᱟᱹᱲᱛᱤ ᱱᱩᱠᱩ ᱫᱚ ᱡᱤᱥᱩ ᱢᱟᱹᱥᱤ ᱨᱮᱱ ᱪᱮᱞᱟ ᱠᱚᱫᱚ 12 ᱪᱮᱞᱟ ᱠᱚ ᱛᱟᱦᱮᱸ ᱠᱟᱱ, ᱱᱩᱠᱩ ᱯᱨᱚᱵᱷᱩ ᱡᱤᱥᱩ ᱥᱟᱶᱛᱮ ᱠᱚ ᱛᱟᱦᱮᱸ ᱠᱟᱱᱟ᱾ ᱟᱨ ᱢᱤᱢᱤᱫ ᱥᱟᱱᱟᱢᱟᱜ ᱠᱚ ᱧᱮᱞᱮᱫ ᱠᱟᱱ ᱛᱟᱦᱮᱱᱟ᱾ ᱡᱤᱥᱩᱣᱟᱜ ᱛᱤᱸᱜᱩ, ᱫᱩᱲᱩᱵ, ᱨᱚᱲ, ᱠᱟᱹᱢᱤ, ᱢᱤᱢᱤᱫᱟᱜ ᱥᱟᱱᱟᱢ ᱩᱱᱠᱩ ᱥᱟᱢᱟᱝ ᱨᱮᱫᱚ ᱥᱚᱫᱚᱨ ᱜᱮ ᱛᱟᱦᱮᱸ ᱠᱟᱱᱟ᱾ ᱢᱮᱱᱠᱷᱟᱱ ᱩᱱᱠᱩ ᱢᱩᱫᱽ ᱨᱮᱜᱮ ᱢᱤᱫᱴᱮᱡ ᱚᱠᱚᱭ ᱫᱚ ᱩᱱᱤ ᱫᱷᱳᱠᱟᱭ ᱮᱢᱟᱭ ᱞᱟᱹᱜᱤᱫ, ᱩᱱᱤ ᱵᱟᱨᱮᱛᱮ ᱛᱷᱚᱲᱟ ᱜᱟᱱ ᱵᱚᱱ ᱜᱟᱞᱢᱟᱨᱟᱣᱟ᱾ ᱡᱟᱹᱨᱩᱲ, ᱯᱨᱚᱵᱷᱩ ᱡᱤᱥᱩ ᱢᱟᱹᱥᱤᱭᱟᱜ ᱜᱩᱡᱩᱜ, ᱯᱨᱚᱵᱷᱩ ᱡᱤᱥᱩ ᱢᱟᱹᱥᱤᱭᱟᱜ ᱠᱨᱩᱥ ᱨᱮ ᱢᱟᱱᱣᱟ ᱡᱟᱹᱛ ᱠᱚ ᱞᱟᱹᱜᱤᱫ ᱢᱤᱫᱴᱮᱡ ᱫᱟᱲᱮ ᱢᱮᱱᱛᱮ ᱡᱤᱣᱤ ᱟᱞᱟᱭ ᱞᱟᱹᱜᱤᱫ ᱛᱮ ᱩᱱᱤ ᱟᱭᱟᱜ ᱡᱤᱣᱤ, ᱟᱭᱟᱜ ᱡᱤᱭᱚᱱ ᱢᱩᱪᱟᱹᱫ ᱦᱩᱭᱩᱜ ᱛᱟᱭᱟ ᱚᱸᱰᱮ᱾ ᱢᱮᱱᱠᱷᱟᱱ ᱚᱱᱟ ᱠᱟᱹᱢᱤ ᱨᱮ ᱟᱯᱱᱟᱨ ᱨᱮᱱ ᱦᱚᱲ, ᱡᱟᱦᱟᱸᱭ ᱫᱚ ᱥᱚᱸᱜᱮ ᱛᱮ ᱫᱚᱦᱚ ᱠᱟᱜ ᱠᱚᱣᱟᱭ, ᱡᱟᱦᱟᱸᱭ ᱫᱚ ᱥᱚᱸᱜᱮ ᱛᱮ ᱪᱮᱫ ᱠᱟᱣᱫᱮᱭᱟᱭ, ᱟᱹᱰᱤ ᱩᱛᱟᱹᱨ ᱠᱟᱹᱢᱤ ᱠᱚ ᱩᱱᱤ ᱫᱚᱭ ᱧᱮᱞ ᱠᱟᱫᱟᱭ, ᱚᱱᱟ ᱥᱟᱱᱟᱢᱟᱜ ᱧᱮᱞ ᱠᱟᱛᱮ ᱨᱮᱦᱚᱸ ᱩᱱᱤ ᱫᱚ ᱪᱮᱫ ᱞᱮᱠᱟᱛᱮ, ᱪᱮᱫ ᱞᱮᱠᱟᱱᱟᱜ ᱢᱚᱱᱮ ᱦᱮᱡ ᱮᱱ ᱛᱟᱭᱟ ᱡᱮ ᱩᱱᱤ ᱫᱚ ᱡᱤᱥᱩᱭ ᱫᱷᱳᱠᱟᱭ ᱮᱢᱟᱭ ᱠᱟᱱᱟ? ᱩᱱᱤ ᱵᱟᱵᱚᱫ ᱨᱮ ᱢᱤᱫ ᱵᱟᱨ ᱟᱹᱰᱤ ᱟᱭᱢᱟ ᱠᱟᱛᱷᱟ ᱤᱥᱚᱨᱟᱜ ᱠᱟᱛᱷᱟ ᱨᱮᱵᱚᱱ ᱵᱟᱰᱟᱭ ᱧᱟᱢ ᱮᱫᱟ, ᱛᱤᱨᱮ ᱡᱤᱥᱩ ᱩᱱᱤ ᱵᱟᱵᱚᱫ ᱨᱮ ᱞᱟᱹᱭ ᱟᱵᱚᱱ ᱠᱟᱱᱟ᱾ ᱪᱮᱫ ᱪᱮᱫ ᱠᱚ ᱩᱱᱤ ᱵᱟᱵᱚᱫ ᱨᱮᱵᱚᱱ ᱵᱟᱰᱟᱭ ᱠᱮᱭᱟ? ᱩᱱᱟᱹᱜ ᱥᱚᱢᱚᱭ ᱵᱟᱹᱱᱩᱜᱼᱟ ᱡᱮ ᱢᱤᱢᱤᱫ ᱠᱟᱛᱷᱟ ᱨᱮ ᱵᱚᱱ ᱫᱷᱮᱭᱟᱱ ᱵᱚᱱ ᱫᱚᱦᱚᱭᱟ᱾ ᱢᱮᱱᱠᱷᱟᱱ ᱛᱤᱦᱤᱧ ᱛᱷᱚᱲᱟ ᱜᱟᱱ ᱡᱟᱦᱟᱸᱭ ᱦᱚᱛᱮ ᱛᱮ ᱩᱱᱤ ᱫᱚ ᱥᱟᱵ ᱚᱪᱚᱭᱮᱫ ᱠᱟᱱ, ᱯᱨᱚᱵᱷᱩ ᱡᱤᱥᱩ ᱢᱟᱹᱥᱤ ᱥᱟᱵ ᱚᱪᱚᱜ ᱠᱟᱱ, ᱟᱨ ᱤᱱᱟᱹ ᱠᱟᱛᱮ ᱩᱱᱤ ᱫᱚ ᱢᱤᱫ ᱞᱮᱠᱟᱛᱮ, ᱯᱨᱚᱵᱷᱩ ᱡᱤᱥᱩ ᱢᱟᱹᱥᱤ ᱫᱩᱠ ᱚᱪᱚᱭ ᱞᱟᱹᱜᱤᱫ ᱥᱮ ᱯᱨᱚᱵᱷᱩ ᱡᱤᱥᱩ ᱢᱟᱹᱥᱤ ᱠᱨᱩᱥ ᱨᱮ, ᱟᱭᱟᱜ ᱡᱤᱣᱤᱭᱮ ᱟᱞᱟᱭᱟ, ᱚᱱᱟ ᱞᱟᱹᱜᱤᱫ ᱛᱮ, ᱯᱨᱚᱵᱷᱩ ᱡᱤᱥᱩ ᱢᱟᱹᱥᱤ ᱫᱩᱠ ᱮᱢᱟᱭ ᱞᱟᱹᱜᱤᱫ ᱛᱮ ᱚᱠᱟᱴᱟᱜ ᱴᱤᱢ ᱛᱟᱦᱮᱸ ᱠᱟᱱᱟ, ᱚᱠᱟᱴᱟᱜ ᱥᱟᱢᱩᱦ ᱛᱟᱦᱮᱸ ᱠᱟᱱᱟ, ᱚᱱᱟ ᱫᱚᱞ ᱨᱮᱱ ᱢᱤᱫᱴᱮᱱ ᱢᱩᱠᱷᱤᱭᱟᱹ ᱞᱮᱠᱟᱭ ᱦᱩᱭᱱᱟ, ᱡᱮ ᱱᱩᱭ ᱜᱮ ᱯᱨᱚᱵᱷᱩ ᱡᱤᱥᱩ ᱢᱟᱹᱥᱤ ᱫᱚ ᱥᱟᱵ ᱚᱪᱚ ᱠᱟᱫᱮᱭᱟ᱾ ᱡᱟᱹᱨᱩᱲ ᱱᱚᱣᱟ ᱠᱚ ᱥᱟᱱᱟᱢ ᱜᱷᱚᱴᱱᱟ ᱚᱠᱟᱴᱟᱜ ᱡᱤᱥᱩ ᱥᱟᱶᱛᱮ ᱦᱩᱭᱩᱜ ᱞᱟᱹᱜᱤᱫᱚᱜ ᱠᱟᱱ, ᱪᱟᱦᱮ ᱫᱚ ᱩᱱᱤ ᱫᱚ ᱫᱟᱞ ᱚᱪᱚᱜᱼᱟᱭ, ᱪᱟᱦᱮ ᱫᱚ ᱩᱱᱤ ᱠᱚ ᱞᱟᱸᱫᱟᱣᱟᱭᱟ, ᱩᱱᱤ ᱠᱚ ᱦᱤᱨᱠᱷᱟᱹᱣᱟᱭᱟ, ᱩᱱᱤ ᱠᱚ ᱛᱷᱩ ᱟᱭᱟ, ᱢᱤᱢᱤᱫ ᱜᱷᱚᱴᱱᱟ ᱚᱠᱟᱴᱟᱜ ᱦᱩᱭᱩᱜ ᱠᱟᱱ, ᱚᱱᱟ ᱥᱟᱱᱟᱢ ᱫᱚ ᱥᱚᱥᱛᱚᱨ ᱠᱟᱛᱷᱟ ᱨᱮ ᱚᱞ ᱟᱠᱟᱱ ᱞᱮᱠᱟᱜᱮ ᱦᱩᱭᱩᱜᱚᱜ ᱠᱟᱱᱟ᱾ ᱢᱮᱱᱠᱷᱟᱱ ᱱᱚᱣᱟ ᱢᱤᱫᱴᱮᱡ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱚᱠᱚᱭ ᱡᱤᱥᱩ ᱢᱟᱹᱥᱤ ᱥᱟᱶᱛᱮ ᱚᱠᱚᱭ ᱢᱮᱱᱟᱭᱟ, ᱪᱮᱞᱟ ᱨᱩᱯ ᱨᱮ ᱛᱟᱦᱮᱸ ᱠᱟᱱᱟ, ᱡᱤᱥᱩ ᱢᱟᱹᱥᱤ ᱯᱟᱸᱡᱟᱭᱮᱫᱮ ᱛᱟᱦᱮᱸ ᱠᱟᱱᱟ, ᱩᱱᱤ ᱦᱚᱲ ᱚᱱᱟ ᱡᱤᱥᱩ ᱢᱟᱹᱥᱤᱭᱟᱜ ᱥᱟᱵ ᱚᱪᱚᱭ ᱨᱮᱭᱟᱜ ᱠᱟᱹᱢᱤ ᱨᱮ ᱱᱩᱭ ᱦᱚᱸ ᱥᱮᱞᱮᱫ ᱮᱱᱟ᱾ ᱟᱫᱚ ᱱᱩᱭ ᱡᱤᱦᱩᱫᱟ ᱤᱥᱠᱟᱨᱤᱭᱚᱛ ᱫᱚ ᱪᱮᱫ ᱞᱮᱠᱟᱱ ᱦᱚᱲ ᱛᱟᱦᱮᱸ ᱠᱟᱱᱟ? ᱡᱤᱦᱩᱫᱟ ᱤᱥᱠᱟᱨᱤᱭᱚᱛ ᱦᱚᱲ ᱫᱚ ᱪᱮᱫ ᱞᱮᱠᱟᱱ ᱦᱚᱲ ᱛᱟᱦᱮᱸ ᱠᱟᱱᱟ? ᱪᱮᱫ ᱮ ᱪᱤᱠᱟᱹᱭᱮᱫ ᱠᱟᱱ ᱛᱟᱦᱮᱱᱟ ᱛᱤᱨᱮ ᱡᱤᱥᱩ ᱢᱟᱹᱥᱤ ᱥᱟᱶᱛᱮ ᱛᱟᱦᱮᱸ ᱠᱟᱱᱟ? ᱢᱤᱫ ᱵᱟᱨ ᱠᱟᱛᱷᱟ ᱡᱩᱫᱤ ᱵᱚᱱ ᱯᱟᱲᱦᱟᱣ ᱠᱟᱛᱮ ᱵᱚᱱ ᱵᱟᱰᱟᱭ ᱞᱮᱠᱷᱟᱱ ᱛᱷᱚᱲᱟ ᱯᱩᱥᱴᱟᱹᱣ ᱧᱚᱜ ᱵᱚᱱ ᱵᱟᱰᱟᱭᱟ᱾ ᱱᱚᱰᱮ ᱡᱩᱫᱤ ᱵᱚᱱ ᱯᱟᱲᱦᱟᱣ ᱞᱮᱠᱷᱟᱡ, ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱨᱮᱱᱟᱜ 13 ᱦᱟᱹᱴᱤᱧ ᱨᱮᱱᱟᱜ 29 ᱠᱟᱹᱞᱤ ᱨᱮᱵᱚᱱ ᱯᱟᱲᱦᱟᱣ ᱞᱮᱠᱷᱟᱱ, 13 ᱨᱮᱱᱟᱜ 29 ᱠᱟᱹᱞᱤ ᱨᱮᱵᱚᱱ ᱯᱟᱲᱦᱟᱣ ᱞᱮᱠᱷᱟᱱ, ᱡᱚᱦᱚᱱ ᱚᱞ ᱠᱟᱫ ᱵᱷᱟᱜᱮ ᱥᱚᱢᱵᱟᱫ, ᱚᱸᱰᱮ ᱚᱞ ᱠᱟᱱᱟ ᱡᱮ ᱱᱩᱭ ᱡᱤᱦᱩᱫᱟ ᱤᱥᱠᱟᱨᱤᱭᱚᱛ ᱫᱚ ᱴᱟᱠᱟ ᱯᱚᱭᱥᱟ ᱥᱟᱢᱵᱲᱟᱣᱮᱫ ᱦᱚᱲᱮ ᱛᱟᱦᱮᱸ ᱠᱟᱱᱟ᱾ ᱱᱚᱰᱮ ᱚᱞ ᱠᱟᱱᱟ, ᱟᱫᱚᱢ ᱠᱚᱫᱚ ᱠᱚ ᱵᱩᱡᱷᱟᱹᱣ ᱠᱮᱫᱟ ᱯᱚᱨᱚᱵᱽ ᱨᱮ ᱞᱟᱹᱜᱤᱫ ᱡᱟᱹᱨᱩᱲᱚᱜᱼᱟᱜ ᱠᱚ ᱠᱤᱨᱤᱧ ᱟᱹᱜᱩᱭ ᱥᱮ ᱨᱮᱸᱜᱮᱡ ᱚᱲᱮᱡ ᱠᱚ ᱡᱟᱦᱟᱱᱟᱜ ᱮᱢᱟ ᱠᱚ ᱞᱟᱹᱜᱤᱫ ᱡᱤᱥᱩ ᱫᱚ ᱡᱤᱦᱩᱫᱟᱭ ᱢᱮᱛᱟ ᱫᱮᱭᱟ᱾ ᱮᱱᱛᱮ ᱴᱟᱠᱟ ᱨᱮᱭᱟᱜ ᱵᱟᱠᱥᱟ ᱫᱚ ᱡᱤᱦᱩᱫᱟ ᱴᱷᱮᱱ ᱜᱮ ᱛᱟᱦᱮᱸ ᱠᱟᱱᱟ᱾ ᱱᱩᱭ ᱫᱚ ᱠᱷᱟᱡᱟᱱᱪᱤ ᱛᱟᱦᱮᱸ ᱠᱟᱱ ᱛᱟᱠᱚᱣᱟ᱾ ᱡᱟᱦᱟᱱᱟᱜ ᱜᱮ ᱥᱮᱣᱟ ᱚᱠᱛᱮ ᱨᱮ ᱡᱟᱦᱟᱸᱭ ᱠᱚ ᱮᱢᱚᱜ ᱠᱟᱱ ᱛᱟᱦᱮᱸᱱ, ᱩᱱ ᱡᱚᱠᱷᱮᱡ, ᱱᱩᱭ ᱜᱮ ᱥᱟᱱᱟᱢᱟᱜ ᱦᱤᱥᱟᱹᱵ ᱠᱤᱛᱟᱹᱵ ᱫᱚᱦᱚᱭᱮᱫ ᱠᱟᱱ ᱛᱟᱦᱮᱱᱟ, ᱴᱟᱠᱟ ᱯᱚᱭᱥᱟ ᱱᱩᱭ ᱴᱷᱮᱡ ᱜᱮ ᱛᱟᱦᱮᱱ ᱠᱟᱱ ᱛᱟᱦᱮᱱᱟ, ᱡᱟᱦᱟᱱᱟᱜ ᱠᱷᱚᱨᱚᱪ ᱵᱚᱨᱚᱪ ᱨᱮᱭᱟᱜ ᱡᱟᱹᱨᱩᱲ ᱯᱟᱲᱟᱜ ᱠᱟᱱ ᱛᱟᱦᱮᱱᱟ, ᱟᱫᱚ ᱱᱩᱭ ᱜᱮ ᱯᱚᱭᱥᱟ ᱩᱱᱤ ᱫᱚ ᱩᱰᱩᱠᱮᱫ ᱠᱟᱱ ᱛᱟᱦᱮᱱᱟ᱾ ᱱᱚᱣᱟ ᱯᱟᱹᱦᱤᱞ ᱡᱤᱱᱤᱥ ᱵᱚᱱ ᱵᱟᱰᱟᱭ ᱧᱟᱢ ᱮᱫᱟ᱾ ᱢᱮᱱᱠᱷᱟᱱ ᱚᱱᱟ ᱥᱟᱶ ᱥᱟᱶᱛᱮ ᱱᱩᱭᱟᱜ ᱡᱤᱭᱚᱱ ᱵᱟᱵᱚᱛ ᱨᱮ ᱴᱟᱠᱟ ᱯᱚᱭᱥᱟ ᱥᱟᱶᱛᱮ ᱱᱩᱭ ᱫᱚ ᱪᱮᱫ ᱞᱮᱠᱟᱛᱮ ᱵᱮᱣᱦᱟᱨᱮᱫ ᱠᱟᱱ ᱛᱟᱦᱮᱱᱟ? ᱞᱟᱦᱟ ᱥᱮᱫ ᱵᱚᱱ ᱯᱟᱲᱦᱟᱣ ᱞᱮᱠᱷᱟᱱ ᱱᱚᱰᱮ, 12 ᱦᱟᱹᱴᱤᱧ ᱨᱮᱱᱟᱜ, ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 12 ᱦᱟᱹᱴᱤᱧ ᱨᱮᱱᱟᱜ 6 ᱠᱟᱹᱞᱤ ᱵᱚᱱ ᱯᱟᱲᱦᱟᱣ ᱞᱮᱠᱷᱟᱱ, ᱱᱚᱰᱮ ᱚᱞ ᱠᱟᱱᱟ, ᱡᱤᱦᱩᱫᱟ ᱫᱚ ᱨᱮᱸᱜᱮᱡ ᱠᱚ ᱞᱟᱹᱜᱤᱫ ᱫᱟᱹᱱᱫᱤ ᱠᱟᱛᱮ ᱱᱚᱣᱟ ᱠᱟᱛᱷᱟᱭ ᱢᱮᱱ ᱞᱮᱫᱟ, ᱚᱱᱟ ᱫᱚ ᱵᱟᱝ, ᱩᱱᱤ ᱫᱚ ᱠᱩᱢᱵᱽᱲᱩᱭᱮ ᱛᱟᱦᱮᱸ ᱠᱟᱱᱟ᱾ ᱟᱨ ᱩᱱᱤ ᱡᱤᱢᱟᱹ ᱨᱮ ᱴᱟᱠᱟ ᱨᱮᱭᱟᱜ ᱵᱟᱠᱥᱟ ᱛᱟᱦᱮᱸ ᱠᱟᱱᱛᱮ, ᱫᱚᱦᱚᱣᱟᱜ ᱠᱚ ᱠᱷᱚᱱᱮ ᱠᱩᱢᱵᱽᱲᱩᱭᱮᱫ ᱠᱟᱱ ᱛᱟᱦᱮᱸ ᱠᱟᱱᱟ᱾ ᱱᱚᱰᱮ ᱢᱤᱫᱴᱮᱡ ᱚᱱᱟ ᱜᱷᱚᱴᱱᱟ ᱦᱩᱭ ᱞᱮᱱᱟ, ᱛᱤᱨᱮ ᱯᱨᱚᱵᱷᱩ ᱡᱤᱥᱩ ᱢᱟᱹᱥᱤ ᱢᱤᱫᱴᱮᱡ ᱚᱲᱟᱜ ᱨᱮ ᱢᱮᱱᱟᱭᱟ, ᱟᱨ ᱚᱱᱟ ᱚᱲᱟᱜ ᱨᱮ ᱢᱟᱨᱤᱭᱟᱢ ᱧᱩᱛᱩᱢᱟᱱ ᱢᱤᱫᱴᱮᱡ ᱢᱟᱹᱭᱡᱤ ᱚᱸᱰᱮ ᱦᱤᱡᱩᱜ ᱠᱟᱱᱟ, ᱟᱨ ᱩᱱᱤ ᱯᱨᱚᱵᱷᱩ ᱡᱤᱥᱩ ᱢᱟᱹᱥᱤ ᱴᱷᱮᱱ ᱦᱮᱡ ᱠᱟᱛᱮ ᱚᱠᱟᱴᱟᱜ ᱟᱡ ᱴᱷᱮᱱ ᱢᱮᱱᱟᱜ ᱛᱟᱭᱟ, ᱥᱩᱱᱩᱢ ᱛᱟᱦᱮᱸ ᱠᱟᱱ ᱛᱟᱭᱟ, ᱢᱟᱦᱠᱟᱜ ᱥᱩᱱᱩᱢ, ᱚᱱᱟᱭ ᱯᱨᱚᱵᱷᱩ ᱡᱤᱥᱩ ᱢᱟᱹᱥᱤᱭᱟᱜ ᱡᱟᱸᱜᱟ ᱨᱮ ᱫᱩᱞ ᱞᱮᱫᱟ᱾ ᱟᱫᱚ ᱚᱱᱟ ᱧᱮᱞᱛᱮ ᱡᱤᱦᱩᱫᱟ ᱤᱥᱠᱟᱨᱤᱭᱚᱛ ᱫᱚ ᱱᱚᱣᱟᱭ ᱢᱮᱱ ᱦᱚᱪᱚ ᱞᱮᱫᱟ, "ᱪᱮᱫᱟᱜ ᱮᱢ ᱵᱚᱨᱵᱟᱫ ᱫᱟ? ᱱᱩᱭ ᱫᱚ ᱪᱮᱫᱟᱜ ᱟᱪᱷᱟᱭ ᱵᱚᱨᱵᱟᱫ ᱫᱟ? ᱱᱚᱣᱟ ᱫᱚ ᱨᱮᱸᱜᱮᱡ ᱱᱟᱪᱟᱨ ᱦᱚᱲ ᱠᱚ ᱞᱟᱹᱜᱤᱫ ᱫᱚ ᱵᱟᱝ ᱦᱩᱭ ᱠᱚᱜᱼᱟ?" ᱢᱮᱱᱠᱷᱟᱱ ᱩᱱᱤᱭᱟᱜ ᱨᱚᱲ ᱫᱚ, ᱩᱱᱤᱭᱟᱜ ᱚᱱᱠᱟᱱᱟᱜ ᱦᱩᱫᱤᱥ ᱚᱠᱟᱴᱟᱜ ᱛᱟᱦᱮᱸ ᱠᱟᱱ ᱛᱟᱭ, ᱚᱱᱟ ᱫᱚ ᱱᱚᱣᱟ ᱤᱭᱟᱹ ᱛᱮᱫᱚ ᱵᱟᱝ ᱛᱟᱦᱮᱸ ᱠᱟᱱᱟ᱾ ᱞᱟᱦᱟ ᱥᱮᱫ ᱵᱚᱱ ᱯᱟᱲᱦᱟᱣ ᱞᱮᱠᱷᱟᱱ ᱵᱟᱰᱟᱭᱚᱜ ᱠᱟᱱᱟ, ᱩᱱᱤ ᱫᱚ ᱨᱮᱸᱜᱮᱡ ᱠᱚ ᱞᱟᱹᱜᱤᱫ ᱫᱚ ᱫᱟᱸᱫᱤᱜ ᱠᱟᱱᱟᱭ, ᱚᱱᱟ ᱠᱟᱛᱷᱟ ᱫᱚ ᱵᱟᱝ ᱛᱟᱦᱮᱸ ᱠᱟᱱᱟ᱾ ᱵᱤᱪᱠᱚᱢ ᱩᱱᱤᱭᱟᱜ ᱦᱩᱫᱤᱥ ᱫᱚ ᱪᱮᱫ ᱛᱟᱦᱮᱸ ᱠᱟᱱᱟ? ᱚᱱᱟ ᱯᱚᱭᱥᱟ ᱦᱮᱡ ᱞᱮᱱ ᱠᱷᱟᱡ ᱚᱸᱰᱮ ᱠᱷᱚᱱ ᱛᱷᱚᱲᱟ ᱜᱟᱱᱮ ᱠᱩᱢᱵᱽᱲᱩ ᱠᱮᱭᱟ᱾ ᱢᱮᱛᱟᱜ ᱢᱮ, ᱱᱩᱭ ᱫᱚ ᱠᱩᱢᱵᱽᱲᱩᱭᱤᱡ ᱦᱚᱲᱮ ᱛᱟᱦᱮᱸ ᱠᱟᱱᱟ᱾ ᱟᱨ ᱡᱟᱣᱜᱮ ᱩᱱᱤ ᱫᱚ ᱠᱩᱢᱵᱽᱲᱩᱭᱮᱫ ᱠᱟᱱ ᱛᱟᱦᱮᱸ ᱠᱟᱱᱟ᱾ ᱪᱮᱫ ᱞᱮᱠᱟ ᱵᱚᱱ ᱯᱟᱲᱦᱟᱣ ᱠᱮ, ᱚᱱᱟ ᱛᱮᱵᱚᱱ ᱵᱟᱰᱟᱭ ᱧᱟᱢ ᱮᱫᱟ᱾ ᱤᱱᱟᱹ ᱠᱟᱛᱮ ᱚᱱᱟ ᱥᱟᱶ ᱥᱟᱶᱛᱮ ᱞᱟᱦᱟ ᱥᱮᱫ ᱵᱚᱱ ᱯᱟᱲᱦᱟᱣ ᱞᱮᱠᱷᱟᱡ ᱡᱮ ᱩᱱᱤ ᱱᱚᱣᱟ ᱦᱚᱸ ᱢᱮᱱ ᱦᱚᱪᱚᱭᱮᱫᱟ, ᱚᱠᱟᱴᱟᱜ ᱠᱟᱛᱷᱟ ᱩᱱᱤ ᱨᱚᱲ ᱠᱮ, ᱚᱱᱟᱛᱮ ᱵᱚᱱ ᱵᱟᱰᱟᱭ ᱧᱟᱢ ᱫᱟᱲᱮᱭᱟᱜᱼᱟ ᱡᱮ ᱱᱩᱭ ᱫᱚ ᱮᱲᱮᱭ ᱨᱚᱲ ᱛᱟᱦᱮᱸ ᱠᱟᱱᱟ᱾ ᱱᱩᱭ ᱫᱚ ᱮᱲᱮᱭ ᱨᱚᱲᱮᱫ ᱠᱟᱱ ᱛᱟᱦᱮᱱᱟ᱾ ᱮᱲᱮ ᱦᱚᱸ ᱮᱲᱮ ᱨᱚᱲᱮᱫ ᱠᱟᱱ ᱛᱟᱦᱮᱱᱟ, ᱠᱩᱢᱵᱽᱲᱩ ᱦᱚᱸ ᱠᱩᱢᱵᱽᱲᱩᱭᱮᱫ ᱠᱟᱱ ᱛᱟᱦᱮᱱᱟ, ᱟᱨ ᱫᱷᱳᱠᱮᱵᱟᱡᱽ ᱦᱚᱸ ᱛᱟᱦᱮᱸ ᱠᱟᱱᱟ᱾ ᱟᱨ ᱟᱹᱰᱤ ᱠᱟᱡᱟᱠ ᱞᱟᱞᱚᱪ ᱛᱟᱦᱮᱸ ᱠᱟᱱ ᱛᱟᱭᱟ᱾ ᱟᱨ ᱞᱟᱦᱟ ᱥᱮᱫ ᱵᱚᱱ ᱧᱮᱞ ᱫᱟᱲᱮᱭᱟᱜᱼᱟ, ᱯᱨᱚᱵᱷᱩ ᱡᱤᱥᱩ ᱢᱟᱹᱥᱤ ᱦᱚᱸ ᱢᱤᱫᱴᱷᱮᱡ ᱛᱮᱨᱮᱵᱚᱱ ᱯᱟᱲᱦᱟᱣ ᱧᱟᱢ ᱮᱫᱟ ᱡᱮ ᱯᱨᱚᱵᱷᱩ ᱡᱤᱥᱩ ᱢᱟᱹᱥᱤ ᱥᱚᱫᱚᱨ ᱫᱟᱭ, ᱥᱚᱫᱚᱨ ᱩᱛᱟᱹᱨ ᱠᱮᱫᱟᱭ ᱡᱮ ᱡᱟᱦᱟᱸᱭ ᱤᱧᱮ ᱫᱷᱳᱠᱟᱭ ᱤᱢᱟᱹᱧ ᱠᱟᱱ, ᱟᱵᱚᱭᱮ ᱫᱷᱳᱠᱟᱭ ᱮᱢᱟᱵᱚᱱ ᱠᱟᱱ, ᱩᱱᱤ ᱫᱚ ᱱᱩᱭ ᱦᱚᱲ ᱠᱟᱱᱟᱭ᱾ ᱚᱱᱟ ᱦᱚᱸ ᱥᱚᱫᱚᱨ ᱞᱮᱱᱟᱭ᱾ ᱢᱤᱫᱴᱮᱡ ᱫᱷᱳᱠᱟ ᱮᱢᱚᱜᱤᱡ ᱢᱮᱱᱛᱮ ᱩᱱᱤ ᱫᱚ ᱯᱩᱨᱟᱹ ᱞᱮᱠᱟᱛᱮ ᱥᱚᱫᱚᱨ ᱦᱚᱪᱚ ᱞᱮᱱᱟ᱾ ᱢᱤᱫ ᱞᱮᱠᱟᱛᱮ ᱵᱚᱱ ᱧᱮᱞ ᱫᱟᱲᱮᱭᱟᱜᱼᱟ ᱡᱮ ᱡᱮᱦᱩᱫᱟ ᱤᱥᱠᱟᱨᱤᱭᱚᱛ ᱫᱚ ᱛᱤᱨᱮ ᱡᱤᱥᱩ ᱥᱟᱶᱛᱮ ᱛᱟᱦᱮᱸ ᱠᱟᱱᱟ, 12 ᱪᱮᱞᱟ ᱠᱚ ᱥᱟᱶᱛᱮ ᱛᱟᱦᱮᱸ ᱠᱟᱱᱟ, ᱚᱱᱠᱟ ᱵᱟᱲᱟᱭᱚᱜ ᱠᱟᱱᱟ ᱡᱮ ᱩᱱᱤ ᱫᱚ ᱟᱭᱟᱜ ᱢᱚᱛᱞᱚᱵᱤ ᱞᱟᱹᱜᱤᱫ ᱢᱤᱫᱴᱮᱡ ᱥᱮᱞᱯᱷᱤᱥ ᱢᱚᱱᱮ ᱡᱚᱝ ᱛᱟᱦᱮᱸ ᱠᱟᱱ ᱛᱟᱭᱟ, ᱚᱠᱟᱴᱟᱜ ᱟᱯᱱᱟᱨᱟᱜ ᱢᱤᱫᱴᱮᱡ ᱛᱟᱦᱮᱸ ᱠᱟᱱ ᱛᱟᱭᱟ ᱟᱭᱟᱜ ᱢᱚᱱᱮ ᱡᱚᱝ, ᱮᱠᱮᱱ ᱚᱱᱟ ᱵᱟᱵᱚᱛ ᱨᱮ ᱩᱱᱤ ᱫᱚ ᱦᱩᱫᱤᱥᱮᱫ ᱠᱟᱱ ᱛᱟᱦᱮᱸ᱾ ᱟᱨ ᱚᱱᱟ ᱠᱟᱨᱚᱱ ᱛᱮ ᱩᱱᱤ ᱫᱚ ᱡᱟᱦᱟᱸᱭ ᱦᱚᱲ ᱵᱮᱢᱟᱱᱚᱛ ᱞᱟᱹᱜᱤᱫ ᱛᱮᱦᱚᱸ ᱩᱱᱤ ᱫᱚ ᱥᱟᱯᱲᱟᱣ ᱮᱱᱟᱭ ᱟᱨ ᱱᱚᱝᱠᱟᱱᱟᱜ ᱠᱟᱹᱢᱤᱭᱮ ᱠᱟᱹᱢᱤ ᱠᱮᱫᱟᱭ᱾ ᱢᱮᱛᱟᱜ ᱢᱮ, ᱯᱨᱚᱵᱷᱩ ᱡᱤᱥᱩ ᱢᱟᱹᱥᱤᱭᱮ ᱥᱟᱵ ᱦᱚᱪᱚ ᱠᱮᱫᱮᱭᱟ᱾ ᱚᱱᱟ ᱞᱟᱹᱜᱤᱫ ᱛᱮ ᱩᱱᱤ ᱫᱚ ᱪᱮᱫ ᱪᱤᱠᱟ ᱠᱮᱫᱟ? 30 ᱪᱟᱸᱫᱤ ᱨᱮᱭᱟᱜ ᱥᱤᱠᱟᱹ ᱛᱮ ᱩᱱᱤ ᱫᱚ ᱟᱹᱠᱷᱨᱤᱧ ᱦᱚᱸ ᱟᱹᱠᱷᱨᱤᱧ ᱠᱮᱫᱮᱭᱟ᱾ ᱯᱨᱚᱵᱷᱩ ᱡᱤᱥᱩ ᱢᱟᱹᱥᱤ ᱫᱚ ᱟᱹᱰᱤ ᱟᱭᱢᱟ ᱫᱷᱟᱣ ᱩᱱᱤ ᱵᱟᱵᱚᱛ ᱨᱮ ᱜᱟᱞᱢᱟᱨᱟᱣ ᱞᱮᱫᱟ ᱟᱨ ᱩᱱᱤ ᱪᱮᱛᱟᱣ ᱦᱚᱸ ᱪᱮᱛᱟᱣ ᱫᱤᱭᱮ ᱛᱟᱦᱮᱱᱟ ᱡᱮ ᱟᱢ ᱫᱚ ᱚᱠᱟᱴᱟᱜ ᱮᱢ ᱪᱤᱠᱟᱭᱮᱫ ᱠᱟᱱ, ᱚᱱᱟ ᱫᱚ ᱤᱥᱥᱚᱨᱟᱜ ᱥᱟᱱᱟ ᱫᱚ ᱵᱟᱝ ᱠᱟᱱᱟ, ᱢᱮᱱᱠᱷᱟᱱ ᱟᱢᱟᱜ ᱚᱠᱟᱴᱟᱜ ᱦᱩᱫᱤᱥ ᱵᱩᱫᱤᱥ ᱠᱚ ᱢᱮᱱᱟᱜᱼᱟ, ᱚᱱᱟ ᱫᱚ ᱥᱚᱭᱛᱟᱱ ᱟᱢᱮ ᱩᱥᱠᱩᱨᱮᱫ ᱢᱮᱭᱟ᱾ ᱚᱱᱟ ᱠᱟᱛᱷᱟ ᱦᱚᱸ ᱞᱟᱹᱭ ᱥᱚᱫᱚᱨ ᱞᱮᱫᱟᱭ᱾ ᱥᱚᱢᱚᱭ ᱵᱟᱹᱱᱩᱜᱼᱟ, ᱚᱱᱟᱛᱮ ᱚᱱᱟ ᱠᱚ ᱠᱟᱛᱷᱟ ᱫᱚ ᱤᱧ ᱵᱟᱹᱧ ᱯᱟᱲᱦᱟᱣᱮᱫ ᱠᱟᱱᱟ, ᱢᱮᱱᱠᱷᱟᱱ ᱚᱞ ᱠᱟᱱᱟ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ ᱛᱩᱨᱩᱭ ᱦᱟᱹᱴᱤᱧ ᱨᱮᱱᱟᱜ 70 ᱠᱟᱹᱞᱤ ᱨᱮᱵᱚᱱ ᱯᱟᱲᱦᱟᱣ ᱞᱮᱠᱷᱟᱱ ᱚᱸᱰᱮ ᱚᱱᱟ ᱧᱟᱢᱚᱜ ᱠᱟᱱᱟ᱾ ᱡᱤᱥᱩ ᱩᱱᱤ ᱢᱮᱛᱟᱭ ᱠᱟᱱᱟ, "ᱟᱢ ᱫᱚ ᱥᱚᱭᱛᱟᱱ ᱠᱟᱱᱟᱢ᱾" ᱩᱱᱤ ᱫᱚ ᱱᱚᱣᱟ ᱵᱟᱭ ᱢᱮᱱᱫᱟ ᱡᱮ ᱟᱢ ᱫᱚ ᱥᱚᱭᱛᱟᱱ ᱠᱟᱱ ᱜᱮᱭᱟ, ᱢᱮᱱᱠᱷᱟᱱ ᱟᱢ ᱚᱠᱟᱴᱟᱜ ᱮᱢ ᱵᱮᱣᱦᱟᱨ ᱫᱟ, ᱚᱠᱟᱴᱟᱜ ᱮᱢ ᱪᱤᱠᱟᱭᱮᱫ ᱠᱟᱱ, ᱟᱢᱟᱜ ᱦᱩᱫᱤᱥ ᱚᱠᱟᱴᱟᱜ ᱢᱮᱱᱟᱜ ᱛᱟᱢᱟ, ᱚᱱᱟ ᱦᱚᱛᱮ ᱛᱮ ᱟᱢᱮᱢ ᱥᱚᱫᱚᱨ ᱫᱟ ᱡᱮ ᱟᱢ ᱫᱚ ᱥᱚᱭᱛᱟᱱᱟᱜ ᱜᱚᱵᱚᱞ ᱨᱮᱢ ᱪᱟᱞᱟᱣ ᱠᱟᱱᱟ᱾ ᱛᱤᱨᱮ ᱱᱚᱣᱟ ᱠᱚ ᱠᱟᱛᱷᱟ ᱤᱧ ᱵᱟᱰᱟᱭ ᱞᱮᱠᱷᱟᱡ, ᱢᱤᱫᱴᱮᱡ ᱡᱤᱱᱤᱥ ᱤᱧ ᱦᱩᱫᱤᱥᱮᱫ ᱠᱟᱱ ᱛᱟᱦᱮᱱᱟ ᱡᱮ ᱯᱨᱚᱵᱷᱩ ᱡᱤᱥᱩ ᱢᱟᱹᱥᱤ ᱫᱚ ᱥᱟᱱᱟᱢᱟᱜ ᱮ ᱵᱟᱰᱟᱭᱟ, ᱤᱥᱥᱚᱨ ᱠᱟᱱᱟᱭ᱾ ᱢᱟᱹᱥᱤ ᱫᱚ ᱮᱠᱮᱱ ᱱᱚᱝᱠᱟ ᱠᱟᱛᱷᱟ ᱵᱟᱝ ᱠᱟᱱᱟ ᱡᱮ ᱡᱤᱦᱩᱫᱟ ᱫᱚ ᱪᱮᱫ ᱮ ᱪᱤᱠᱟᱭᱟ, ᱡᱤᱦᱩᱫᱟ ᱤᱥᱠᱟᱨᱤᱭᱚᱛ ᱫᱚ ᱪᱮᱫ ᱮ ᱪᱤᱠᱟᱭᱟ, ᱢᱩᱪᱟᱹᱫ ᱨᱮᱫᱚ ᱪᱮᱫ ᱞᱮᱠᱟᱱᱟᱜ ᱠᱟᱹᱢᱤᱭᱮ ᱠᱟᱹᱢᱤᱭᱟ, ᱚᱱᱟ ᱥᱟᱱᱟᱢᱟᱜ ᱮ ᱵᱟᱰᱟᱭᱟ᱾ ᱢᱮᱱᱠᱷᱟᱱ ᱮᱱ ᱨᱮᱦᱚᱸ ᱩᱱᱤᱭᱮ ᱵᱟᱪᱷᱟᱣ ᱞᱮᱫᱮᱭᱟ᱾ ᱡᱩᱫᱤ ᱵᱚᱱ ᱧᱮᱞ ᱞᱮᱠᱷᱟᱱ, ᱩᱱᱤ ᱫᱚ ᱟᱭᱢᱟ ᱫᱷᱟᱣ ᱱᱚᱣᱟᱭ ᱥᱚᱫᱚᱨ ᱞᱮᱫᱟᱭ ᱡᱮ, "ᱪᱮᱫ ᱟᱯᱮ 12 ᱦᱚᱲ ᱢᱮᱱᱟᱜ ᱯᱮ, ᱪᱮ ᱟᱯᱮ ᱫᱚ ᱤᱧ ᱫᱚ ᱤᱧ ᱵᱟᱹᱧ ᱵᱟᱪᱷᱟᱣ ᱟᱠᱟᱫ ᱯᱮᱭᱟ?" ᱚᱱᱠᱟᱱᱟᱜ ᱠᱟᱛᱷᱟ ᱩᱱᱤ ᱫᱚ ᱨᱚᱲ ᱞᱮᱫᱟ᱾ ᱱᱚᱰᱮᱧ ᱯᱟᱲᱦᱟᱣᱮᱫ ᱛᱟᱵᱚᱱᱟ, ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ ᱛᱩᱨᱩᱭ ᱦᱟᱹᱴᱤᱧ ᱨᱮᱱᱟᱜ 7 1 ᱠᱟᱹᱞᱤ᱾ 6 ᱨᱮᱭᱟᱜ 71 verse᱾ ᱱᱚᱰᱮ ᱚᱞ ᱠᱟᱱᱟ, ᱡᱤᱥᱩ ᱫᱚ ᱥᱟᱭᱢᱚᱱ ᱤᱥᱠᱟᱨᱤᱭᱚᱛ ᱨᱮᱱ ᱦᱚᱯᱚᱱ ᱡᱤᱦᱩᱫᱟᱣᱟᱜ ᱠᱟᱛᱷᱟᱭ ᱢᱮᱱᱮᱫ ᱛᱟᱦᱮᱸ ᱠᱟᱱᱟ, ᱮᱱᱛᱮ ᱩᱱᱤ ᱜᱮ ᱥᱩᱯᱨᱩᱛ ᱮ ᱞᱟᱹᱜᱤᱫᱚᱜ ᱠᱟᱱ ᱛᱟᱦᱮᱸ ᱠᱟᱱᱟ᱾ ᱟᱨ ᱩᱱᱤ ᱫᱚ 12 ᱠᱚ ᱢᱩᱫᱽ ᱨᱮᱱ ᱢᱤᱫ ᱦᱚᱲᱮ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤ ᱩᱱᱤᱭᱮ ᱵᱟᱪᱷᱟᱣ ᱞᱮᱫᱮᱭᱟ ᱟᱨ ᱩᱱᱤ ᱥᱟᱱᱟᱢᱟᱜ ᱮ ᱵᱟᱰᱟᱭ ᱠᱟᱱ ᱛᱟᱦᱮᱱᱟ ᱡᱮ ᱪᱮᱫ ᱞᱮᱠᱟᱛᱮ ᱱᱩᱭ ᱦᱚᱲ ᱫᱚ ᱤᱧ ᱥᱚᱸᱜᱮ ᱵᱮᱣᱦᱟᱨᱟ᱾ ᱟᱹᱰᱤ ᱦᱟᱦᱟᱲᱟ ᱡᱤᱱᱤᱥ ᱠᱟᱱᱟ ᱱᱚᱣᱟ ᱫᱚ᱾ ᱯᱟᱥᱮ ᱟᱵᱚ ᱠᱚᱫᱚ ᱯᱟᱥᱮ ᱚᱱᱠᱟᱱᱟᱜ ᱵᱮᱣᱦᱟᱨ ᱫᱚ, ᱯᱟᱥᱮ ᱚᱱᱠᱟᱱᱟᱜ ᱦᱮᱣᱟ ᱫᱚ ᱵᱟᱵᱚᱱ ᱫᱚᱦᱚ ᱫᱟᱲᱮᱭᱟᱜᱼᱟ ᱡᱮ ᱵᱟᱰᱟᱭ ᱛᱩᱞᱩᱡ ᱡᱮ ᱱᱩᱭ ᱫᱚ ᱤᱧᱮ ᱦᱟᱹᱱᱤ, ᱱᱩᱭ ᱫᱚ ᱤᱧᱟᱜ ᱮ ᱱᱩᱠᱥᱟᱱᱟ, ᱮᱱ ᱨᱮᱦᱚᱸ ᱱᱩᱭ ᱫᱚ ᱤᱧ ᱥᱟᱶᱛᱮᱧ ᱫᱚᱦᱚᱭᱮᱭᱟ᱾ ᱯᱨᱚᱵᱷᱩ ᱡᱤᱥᱩ ᱢᱟᱹᱥᱤ ᱫᱚ ᱡᱤᱦᱩᱫᱟ ᱫᱚ ᱟᱡ ᱥᱟᱶᱛᱮ ᱫᱚᱦᱚ ᱞᱮᱫᱮᱭᱟ᱾ ᱪᱮᱫᱟᱜ? ᱮᱱᱛᱮ ᱯᱨᱚᱵᱷᱩ ᱡᱤᱥᱩ ᱢᱟᱹᱥᱤ ᱫᱚ ᱡᱚᱛᱚ ᱦᱚᱲ ᱵᱟᱧᱪᱟᱣ ᱠᱚ ᱞᱟᱹᱜᱤᱫ ᱛᱮ ᱱᱚᱣᱟ ᱫᱷᱟᱹᱨᱛᱤ ᱛᱮ ᱦᱮᱡ ᱞᱮᱱᱟ᱾ ᱟᱨ ᱡᱤᱦᱩᱫᱟ ᱚᱠᱚᱭ ᱫᱚ ᱱᱩᱭ ᱥᱩᱨ ᱨᱮ ᱛᱟᱦᱮᱱᱟ, ᱡᱤᱥᱩᱣᱟᱜ ᱢᱤᱫᱴᱮᱡ ᱢᱚᱱᱮ ᱡᱚᱝ ᱛᱟᱦᱮᱸ ᱠᱟᱱᱟ, ᱡᱮᱢᱚᱱ ᱡᱤᱦᱩᱫᱟ ᱤᱥᱠᱟᱨᱤᱭᱚᱛ ᱫᱚ ᱤᱧ ᱥᱟᱶᱛᱮ ᱛᱟᱦᱮᱸ ᱛᱟᱦᱮᱸ ᱛᱮ ᱡᱮᱢᱚᱱ ᱩᱱᱤ ᱱᱚᱣᱟᱭ ᱪᱮᱫ ᱫᱟᱲᱮᱭᱟᱜ, ᱱᱚᱣᱟᱭ ᱧᱮᱞ ᱧᱟᱢ ᱫᱟᱲᱮᱭᱟᱜ ᱡᱮ ᱵᱟᱹᱲᱤᱡ ᱦᱮᱣᱟ ᱠᱷᱚᱱ, ᱵᱟᱹᱲᱤᱡ ᱦᱩᱫᱤᱥ ᱠᱷᱚᱱ ᱢᱚᱱᱮ ᱟᱹᱪᱩᱨ ᱫᱚ ᱡᱟᱹᱨᱩᱲ ᱜᱮᱭᱟ᱾ ᱟᱨ ᱡᱤᱥᱩ ᱢᱟᱹᱥᱤ ᱚᱠᱟᱴᱟᱜ ᱮ ᱦᱩᱫᱤᱥᱮᱫ ᱠᱟᱱ, ᱡᱤᱥᱩ ᱞᱟᱹᱜᱤᱫ ᱛᱮ ᱡᱤᱭᱚᱱ ᱠᱷᱮᱢᱟᱣ ᱟᱹᱰᱤ ᱡᱟᱹᱨᱩᱲᱟ᱾ ᱟᱹᱰᱤ ᱩᱛᱟᱹᱨ ᱠᱟᱛᱷᱟ ᱦᱮᱱᱟᱜᱼᱟ, ᱚᱠᱟᱴᱟᱜ ᱫᱚ ᱱᱚᱰᱮ ᱠᱷᱚᱡ ᱵᱚᱱ ᱪᱮᱫ ᱫᱟᱲᱮᱭᱟᱜᱼᱟ᱾ ᱢᱤᱫ ᱞᱮᱠᱟᱛᱮ ᱡᱤᱦᱩᱫᱟ ᱤᱥᱠᱟᱨᱤᱭᱚᱛ ᱵᱟᱵᱚᱛ ᱨᱮ ᱱᱚᱣᱟ ᱵᱚᱱ ᱵᱟᱰᱟᱭ ᱧᱟᱢ ᱮᱫᱟ ᱡᱮ ᱢᱩᱪᱟᱹᱫ ᱚᱠᱛᱮ ᱨᱮ ᱩᱱᱤ ᱫᱚ ᱢᱤᱫ ᱞᱮᱠᱟᱛᱮ ᱠᱟᱥᱛᱟᱣ ᱫᱚ ᱠᱟᱥᱛᱟᱣ ᱱᱟ, ᱡᱮ ᱢᱚᱱᱮ ᱨᱮ ᱩᱱᱤᱭᱟᱜ ᱵᱟᱹᱲᱤᱡ ᱟᱴᱠᱟᱨ ᱫᱚ ᱦᱮᱡ ᱮᱱ ᱛᱟᱭᱟ ᱱᱚᱣᱟ ᱵᱟᱵᱚᱛ ᱨᱮ ᱡᱮ ᱤᱧ ᱫᱚ ᱡᱤᱥᱩ ᱫᱚ ᱪᱮᱫᱟᱜ ᱪᱚᱧ ᱥᱟᱵ ᱚᱪᱚ ᱠᱮᱫᱮᱭᱟ᱾ ᱚᱱᱮ ᱚᱱᱟ ᱡᱤᱱᱤᱥ ᱫᱚ ᱩᱱᱤ ᱫᱚ ᱵᱟᱰᱟᱭ ᱧᱟᱢ ᱠᱮᱫᱟ᱾ ᱢᱮᱱᱠᱷᱟᱱ ᱩᱱᱤᱭᱟᱜ ᱢᱚᱱᱮ ᱚᱱᱛᱚᱨ ᱨᱮ ᱚᱠᱟᱴᱟᱜ ᱟᱴᱠᱟᱨ ᱛᱟᱦᱮᱸ ᱠᱟᱱᱟ ᱵᱟᱹᱲᱤᱡ ᱦᱩᱫᱤᱥ ᱨᱮᱭᱟᱜ, ᱚᱱᱟ ᱟᱴᱠᱟᱨ ᱫᱚ, ᱩᱱᱤᱭᱟᱜ ᱢᱚᱱᱮ ᱵᱚᱫᱚᱞ ᱞᱟᱹᱜᱤᱫ ᱛᱮ ᱛᱤᱥ ᱨᱮᱜᱮ ᱩᱱᱤ ᱫᱚ ᱚᱱᱟ ᱞᱟᱹᱜᱤᱫ ᱛᱮᱫᱚ ᱵᱟᱭ ᱩᱥᱠᱩᱨ ᱦᱚᱪᱚ ᱞᱮᱱᱟ᱾ ᱟᱹᱰᱤ ᱩᱛᱟᱹᱨ ᱥᱚᱢᱚᱭ ᱱᱚᱣᱟ ᱫᱷᱟᱹᱨᱛᱤ ᱨᱮ ᱦᱚᱲ ᱫᱚ ᱱᱚᱣᱟ ᱠᱚ ᱵᱟᱰᱟᱭ ᱧᱟᱢᱮᱫ ᱠᱟᱱ ᱜᱮᱭᱟ ᱡᱮ, ᱦᱮᱸ, ᱱᱚᱣᱟ ᱫᱚ ᱤᱧ ᱫᱚᱧ ᱵᱷᱩᱞ ᱟᱠᱟᱫᱟ᱾ ᱢᱮᱱᱠᱷᱟᱱ ᱚᱱᱟ ᱵᱷᱩᱞ ᱫᱟᱨᱟᱭ ᱫᱚᱢ ᱠᱷᱚᱡ ᱡᱮᱢᱚᱱᱤᱧ ᱮᱠᱟᱞ ᱛᱮᱜᱮ ᱵᱟᱹᱧ ᱪᱤᱠᱟᱭᱟ, ᱚᱱᱟ ᱞᱟᱹᱜᱤᱫ ᱫᱚ ᱵᱟᱠᱚ ᱜᱚᱴᱟ ᱫᱟᱲᱮᱭᱟᱜ ᱠᱟᱱᱟ᱾ ᱟᱨ ᱠᱚ ᱵᱟᱠᱚ ᱜᱚᱴᱟᱭᱮᱫᱟ᱾ ᱵᱟᱰᱟᱭ ᱜᱮᱭᱟ ᱠᱚ ᱠᱩᱢᱵᱽᱲᱩ ᱵᱟᱝ ᱴᱷᱤᱠᱟ, ᱵᱟᱰᱟᱭ ᱜᱮᱭᱟ ᱠᱚ ᱧᱩ ᱵᱩᱞᱩᱜ ᱵᱟᱝ ᱴᱷᱤᱠᱟ, ᱵᱟᱰᱟᱭ ᱜᱮᱭᱟ ᱠᱚ ᱮᱲᱮ ᱨᱚᱲ ᱵᱟᱝ ᱴᱷᱤᱠᱟ, ᱵᱟᱰᱟᱭ ᱜᱮᱭᱟ ᱠᱚ ᱡᱟᱦᱟᱸᱭᱟᱜ ᱱᱩᱠᱥᱟᱱ ᱫᱚ ᱵᱟᱝ ᱴᱷᱤᱠᱟ, ᱵᱟᱹᱲᱤᱡ ᱜᱮᱭᱟ, ᱤᱥᱚᱨ ᱫᱚ ᱵᱟᱭ ᱠᱩᱥᱤᱭᱟᱜᱼᱟ᱾ ᱢᱮᱱᱠᱷᱟᱱ ᱚᱱᱟ ᱠᱷᱚᱡ ᱢᱚᱱᱮ ᱯᱷᱮᱨᱟᱣ, ᱚᱱᱟ ᱠᱷᱚᱡ ᱢᱚᱱᱮ ᱟᱹᱪᱩᱨ, ᱚᱱᱟ ᱨᱮ ᱞᱟᱹᱜᱤᱫ ᱛᱮᱫᱚ ᱟᱹᱰᱤ ᱛᱷᱚᱲᱟ ᱦᱚᱲ, ᱟᱹᱰᱤ ᱛᱷᱚᱲᱟ ᱦᱚᱲ ᱠᱚ ᱩᱥᱠᱩᱨᱚᱜ ᱠᱟᱱᱟ᱾ ᱡᱟᱦᱟᱸᱭ ᱤᱥᱥᱚᱨ ᱨᱮᱠᱚ ᱵᱷᱚᱨᱥᱟᱜ ᱠᱟᱱᱟ, ᱡᱟᱦᱟᱸᱭ ᱫᱚ ᱤᱥᱥᱚᱨᱟᱜ ᱠᱟᱛᱷᱟ ᱨᱮᱠᱚ ᱯᱟᱹᱛᱭᱟᱹᱜ ᱠᱟᱱᱟ, ᱮᱠᱮᱱ ᱩᱱᱠᱩ ᱜᱮ ᱢᱚᱱᱮ ᱠᱚ ᱟᱹᱪᱩᱨ ᱫᱟᱲᱮᱭᱟᱜ ᱠᱟᱱᱟ ᱥᱮ ᱤᱥᱥᱚᱨᱟᱜ ᱫᱟᱲᱮ ᱛᱮ ᱠᱚ ᱯᱟᱹᱛᱭᱟᱹᱣ ᱫᱟᱲᱮᱭᱟᱜ ᱠᱟᱱᱟ ᱟᱨ ᱟᱠᱚᱣᱟᱜ ᱡᱤᱭᱚᱱ ᱞᱟᱹᱜᱤᱫ ᱛᱮ ᱤᱥᱥᱚᱨ ᱨᱮᱠᱚ ᱵᱷᱚᱨᱥᱟ ᱫᱟᱲᱮᱭᱟᱜ ᱠᱟᱱᱟ᱾ ᱤᱧ ᱡᱟᱦᱟᱸ ᱛᱤᱨᱮᱜᱤᱧ ᱯᱨᱚᱪᱟᱨᱟ, ᱩᱱ ᱡᱚᱠᱷᱮᱡ ᱢᱟᱱᱰᱮᱨ ᱨᱮᱦᱚᱸᱧ ᱞᱟᱹᱭᱟ, ᱵᱤᱥᱣᱟᱹᱥᱤ ᱠᱚ ᱛᱟᱞᱟ ᱨᱮᱦᱚᱸᱧ ᱨᱚᱲᱟ, ᱢᱟᱥᱤᱦᱤ ᱡᱤᱭᱚᱱ, ᱤᱥᱟᱹᱭᱚᱜ ᱫᱚ ᱢᱤᱫᱴᱮᱡ ᱫᱷᱚᱨᱚᱢ ᱨᱮᱱᱟᱜ ᱡᱤᱭᱚᱱ ᱫᱚ ᱵᱟᱝ ᱠᱟᱱᱟ᱾ ᱤᱥᱟᱹᱭᱚᱜ ᱡᱤᱭᱚᱱ ᱫᱚ, ᱤᱥᱟᱹᱭ ᱡᱤᱭᱚᱱ ᱫᱚ ᱢᱤᱫᱴᱮᱡ ᱢᱚᱱᱮ ᱯᱷᱮᱨᱟᱣ ᱨᱮᱭᱟᱜ ᱡᱤᱭᱚᱱ ᱠᱟᱱᱟ᱾ ᱵᱟᱹᱲᱤᱡ ᱦᱮᱣᱟ ᱠᱷᱚᱱ ᱵᱷᱟᱜᱮᱭᱟᱜ ᱦᱮᱣᱟ ᱞᱟᱹᱜᱤᱫ ᱛᱮ᱾ ᱟᱭᱢᱟ ᱞᱮᱠᱟᱱᱟᱜ ᱚᱠᱟᱴᱟᱜ ᱱᱚᱠᱥᱟᱱ ᱨᱮᱭᱟᱜ ᱡᱤᱭᱚᱱ ᱠᱟᱱ, ᱚᱱᱟ ᱠᱷᱚᱡ ᱚᱪᱚᱜ ᱠᱟᱛᱮ ᱚᱠᱟᱴᱟᱜ ᱵᱷᱟᱹᱞᱟᱹᱭ ᱨᱮᱭᱟᱜ ᱡᱤᱭᱚᱱ ᱠᱟᱱ, ᱚᱠᱟᱴᱟᱜ ᱡᱤᱭᱚᱱ ᱤᱥᱥᱚᱨᱮ ᱢᱮᱱᱮᱫ ᱠᱟᱱ, ᱚᱱᱟ ᱡᱤᱭᱚᱱ ᱠᱷᱮᱢᱟᱣ ᱨᱮᱭᱟᱜ ᱢᱤᱫᱴᱮᱡ ᱡᱤᱭᱚᱱ ᱠᱟᱱᱟ᱾ ᱱᱚᱣᱟ ᱫᱚ ᱢᱤᱫᱴᱮᱡ ᱫᱷᱚᱨᱚᱢ ᱫᱚ ᱵᱟᱝ ᱠᱟᱱᱟ᱾ ᱟᱨ ᱚᱱᱟ ᱤᱭᱟᱹᱛᱮ ᱟᱹᱰᱤ ᱡᱟᱹᱨᱩᱲᱟ ᱡᱮ ᱟᱵᱚ ᱡᱮᱢᱚᱱ ᱢᱟᱥᱤᱦᱤ ᱡᱤᱭᱚᱱ ᱵᱚᱱ ᱞᱟᱦᱟᱜ ᱠᱟᱱᱟ, ᱟᱵᱚ ᱡᱩᱫᱤ ᱤᱥᱟᱹᱭᱚᱜ ᱵᱚᱱ ᱢᱮᱱᱮᱫ ᱠᱟᱱ ᱠᱷᱟᱡ, ᱛᱚᱵᱮ ᱫᱚ ᱪᱮᱫ ᱞᱮᱠᱟᱱᱟᱜ ᱤᱥᱟᱹᱭ ᱨᱮᱭᱟᱜ ᱡᱤᱭᱚᱱ ᱨᱮ ᱢᱮᱱᱟᱜ ᱵᱚᱱᱟ? ᱮᱠᱮᱱ ᱫᱷᱚᱨᱚᱢ ᱵᱚᱱ ᱟᱯᱱᱟᱨ ᱟᱠᱟᱫᱟ ᱥᱮ ᱥᱟᱹᱨᱤ ᱥᱟᱹᱨᱤ ᱡᱤᱥᱩ ᱢᱟᱹᱥᱤ ᱵᱚᱱ ᱟᱯᱱᱟᱨ ᱟᱠᱟᱫᱮᱭᱟ? ᱡᱤᱥᱩ ᱢᱟᱹᱥᱤᱭᱟᱜ ᱚᱠᱟᱴᱟᱜ ᱵᱮᱵᱚᱦᱟᱨ ᱠᱟᱱ, ᱚᱱᱟ ᱵᱚᱱ ᱟᱯᱱᱟᱨ ᱟᱠᱟᱫᱮᱭᱟ? ᱦᱩᱫᱤᱥ ᱟᱹᱰᱤ ᱡᱟᱹᱨᱩᱲᱟ᱾ ᱟᱫᱚ ᱢᱩᱪᱟᱹᱫ ᱨᱮ ᱢᱤᱫ ᱵᱟᱨ ᱥᱤᱠᱷᱟᱹᱣᱱᱟ ᱠᱟᱛᱷᱟ ᱱᱚᱰᱮ ᱠᱷᱚᱡ ᱤᱧ ᱪᱮᱫ ᱠᱟᱫᱟ, ᱚᱠᱟᱴᱟᱜ ᱟᱯᱮ ᱥᱟᱶᱛᱮᱧ ᱦᱟᱹᱴᱤᱧ ᱫᱟ᱾ ᱥᱤᱠᱷᱟᱹᱣᱱᱟ ᱫᱚ ᱪᱮᱫ ᱠᱟᱱᱟ? ᱡᱮᱦᱩᱫᱟ ᱤᱥᱠᱟᱨᱤᱭᱚᱛ, ᱚᱠᱚᱭ ᱫᱚ ᱡᱤᱥᱩ ᱢᱟᱹᱥᱤ ᱨᱮᱱ 12 ᱪᱮᱞᱟ ᱠᱚ ᱢᱩᱫᱽᱨᱮ ᱢᱤᱫᱴᱮᱡ ᱪᱮᱞᱟᱭ ᱛᱟᱦᱮᱸ ᱠᱟᱱᱟ, ᱢᱮᱱᱠᱷᱟᱱ ᱡᱤᱥᱩ ᱢᱟᱹᱥᱤ ᱥᱟᱵ ᱦᱚᱪᱚ ᱠᱮᱫᱮᱭᱟ ᱟᱨ ᱚᱱᱟ ᱞᱟᱹᱜᱤᱫ ᱛᱮ ᱫᱷᱳᱠᱟᱭ ᱮᱢ ᱮᱱᱟ᱾ ᱚᱱᱟ ᱞᱟᱹᱜᱤᱫ ᱛᱮ ᱢᱩᱪᱟᱹᱫ ᱨᱮ ᱩᱱᱤᱭᱟᱜ ᱡᱤᱭᱚᱱ ᱪᱮᱫ ᱞᱮᱠᱟᱛᱮ ᱢᱩᱪᱟᱹᱫ ᱮᱱᱟ, ᱩᱱᱤ ᱫᱚ ᱟᱛᱢᱦᱚᱛᱭᱟ ᱠᱮᱫᱟᱭ᱾ ᱟᱭᱟᱜ ᱡᱤᱣᱤ ᱟᱡ ᱛᱮᱜᱮ ᱦᱟᱛᱟᱣ ᱠᱮᱫᱟᱭ᱾ ᱪᱮᱫ ᱵᱚᱱ ᱪᱮᱫ ᱫᱟᱲᱮᱭᱟᱜᱼᱟ? ᱯᱟᱹᱦᱤᱞ ᱡᱤᱱᱤᱥ ᱚᱠᱟᱴᱟᱜ ᱵᱚᱱ ᱪᱮᱫ ᱫᱟᱲᱮᱭᱟᱜᱼᱟ, ᱡᱤᱦᱩᱫᱟ ᱤᱥᱠᱟᱨᱤᱭᱚᱛ ᱟᱨ ᱡᱤᱥᱩ ᱥᱟᱶᱛᱮ ᱚᱠᱟᱴᱟᱜ ᱥᱚᱢᱚᱭ ᱵᱤᱛᱟᱹᱣ ᱦᱩᱭᱱᱟ, ᱡᱤᱦᱩᱫᱟᱣᱟᱜ ᱡᱤᱭᱚᱱ ᱦᱚᱛᱮ ᱛᱮ ᱪᱮᱫ ᱵᱚᱱ ᱪᱮᱫ ᱫᱟᱲᱮᱭᱟᱜᱼᱟ? ᱯᱟᱹᱦᱤᱞ ᱡᱤᱱᱤᱥ ᱵᱚᱱ ᱪᱮᱫ ᱫᱟᱲᱮᱭᱟᱜᱼᱟ, ᱚᱠᱟᱴᱟᱜ ᱵᱷᱟᱜᱮ, ᱢᱚᱡᱽ ᱦᱮᱞᱢᱮᱞ ᱥᱮ ᱢᱤᱫᱴᱮ ᱢᱚᱡᱽ environment, ᱢᱚᱡᱽ ᱣᱟᱛᱟᱵᱚᱨᱚᱱ, ᱢᱚᱡᱽ ᱢᱟᱦᱚᱞ ᱛᱤᱥ ᱨᱮᱜᱮ ᱢᱤᱫᱴᱮ ᱢᱚᱱᱮ ᱯᱷᱮᱨᱟᱣ ᱞᱟᱹᱜᱤᱫ ᱛᱮ ᱜᱚᱲᱚ ᱫᱚ ᱵᱟᱭ ᱮᱢ ᱫᱟᱲᱮᱭᱟᱜᱼᱟ᱾ ᱚᱱᱟ ᱞᱟᱹᱜᱤᱫ ᱫᱚ ᱠᱟᱯᱷᱤ ᱫᱚ ᱵᱟᱝ ᱠᱟᱱᱟ᱾ ᱟᱢᱮᱢ ᱢᱮᱱᱟ, ᱢᱚᱡᱽ ᱥᱚᱝᱜᱚᱛᱤ ᱨᱮᱧ ᱛᱟᱦᱮᱸ ᱞᱮᱱᱠᱷᱟᱱ, ᱢᱤᱫᱴᱮᱡ ᱵᱷᱟᱹᱜᱤ ᱣᱟᱛᱟᱵᱚᱨᱚᱱ ᱨᱮᱧ ᱛᱟᱦᱮᱸ ᱞᱮᱱᱠᱷᱟᱱ, ᱛᱚᱵᱮ ᱫᱚ ᱤᱧᱟᱹᱜ ᱢᱚᱱᱮ ᱯᱷᱮᱨᱟᱜ ᱛᱤᱧᱟᱹ᱾ ᱵᱟᱝ ᱦᱩᱭ ᱫᱟᱲᱮᱭᱟᱜᱼᱟ᱾ ᱢᱚᱱᱮ ᱯᱷᱮᱨᱟᱣ ᱞᱟᱹᱜᱤᱫ ᱛᱮ ᱟᱢ ᱫᱚ ᱤᱥᱥᱚᱨᱮ ᱵᱷᱚᱨᱥᱟ ᱦᱩᱭᱩᱜ ᱛᱟᱢᱟ᱾ ᱤᱥᱥᱚᱨ ᱚᱠᱟᱴᱟᱜ ᱮ ᱢᱮᱱᱮᱫ ᱠᱟᱱ, ᱤᱥᱥᱚᱨᱟᱜ ᱦᱩᱠᱩᱢ ᱞᱮᱠᱟᱛᱮᱢ ᱛᱟᱲᱟᱢ ᱞᱮᱠᱷᱟᱡ, ᱛᱚᱵᱮ ᱜᱮ ᱚᱱᱟ ᱦᱩᱭ ᱫᱟᱲᱮᱭᱟᱜᱼᱟ᱾ ᱫᱚᱥᱟᱨ ᱡᱤᱱᱤᱥ, ᱵᱷᱟᱹᱜᱤ ᱦᱚᱲ ᱠᱚ ᱥᱟᱶᱛᱮ ᱛᱟᱦᱮᱱ, ᱱᱚᱣᱟ ᱫᱚ ᱱᱚᱣᱟ ᱵᱟᱭ ᱥᱟᱹᱵᱤᱛᱮᱫ ᱠᱟᱱᱟ ᱡᱮ ᱚᱸᱰᱮ ᱫᱚ ᱥᱟᱱᱟᱢ ᱦᱚᱲ ᱜᱮᱠᱚ ᱵᱷᱟᱹᱜᱤ ᱜᱮᱭᱟ᱾ 12 ᱪᱮᱞᱟ ᱠᱚ, ᱚᱠᱚᱭ ᱫᱚᱠᱚ ᱞᱮᱠᱷᱟᱜ ᱠᱟᱱ ᱛᱟᱦᱮᱱᱟ ᱵᱷᱟᱹᱜᱤ ᱜᱮᱭᱟ ᱠᱚ ᱢᱮᱱᱛᱮ, ᱢᱮᱱᱠᱷᱟᱱ ᱩᱱᱠᱩ ᱢᱩᱫᱽ ᱨᱮᱜᱮ ᱢᱤᱫᱴᱮᱡ ᱫᱚ ᱵᱷᱟᱹᱜᱤᱭᱟᱜ ᱡᱤᱭᱚᱱ ᱫᱚ ᱵᱟᱭ ᱡᱤᱭᱚᱱ ᱠᱷᱮᱢᱟᱣᱮᱫ ᱠᱟᱱ ᱛᱟᱦᱮᱱᱟ᱾ ᱛᱮᱥᱟᱨᱟᱜ ᱥᱤᱠᱷᱱᱟᱹᱛ ᱚᱠᱟᱴᱟᱜ ᱵᱚᱱ ᱧᱟᱢ ᱫᱟᱲᱮᱭᱟᱜᱼᱟ, ᱢᱤᱫᱴᱮᱡ ᱠᱟᱹᱭ ᱫᱚᱥᱟᱨᱟᱜ ᱠᱟᱹᱭ ᱮ ᱟᱹᱭᱩᱨ ᱫᱟᱲᱮᱭᱟᱢᱟ᱾ ᱢᱤᱫᱴᱮᱡ ᱠᱟᱹᱭ ᱦᱚᱛᱮᱛᱮ ᱫᱚᱥᱟᱨᱟᱜ ᱠᱟᱹᱭ ᱨᱮᱢ ᱟᱹᱭᱩᱨᱚᱜᱼᱟ, ᱫᱚᱥᱟᱨ ᱵᱟ ᱛᱮᱥᱟᱨᱟᱜ ᱠᱟᱹᱭ ᱨᱮᱢ ᱞᱟᱦᱟᱜᱼᱟ᱾ ᱱᱩᱭ ᱫᱚ ᱠᱩᱢᱵᱽᱲᱩᱭᱮᱫ ᱠᱟᱱ ᱛᱟᱦᱮᱱᱟ᱾ ᱠᱩᱢᱵᱽᱲᱩ ᱥᱟᱶ ᱥᱟᱶᱛᱮ ᱩᱱᱤ ᱫᱚ ᱮᱲᱮ ᱦᱚᱸ ᱨᱚᱲ ᱮᱦᱚᱵ ᱞᱮᱫᱟ᱾ ᱮᱲᱮ ᱨᱚᱲ ᱛᱟᱭᱚᱢ ᱩᱱᱤ ᱫᱚ ᱞᱟᱞᱚᱪ ᱦᱚᱸ ᱦᱮᱡ ᱟᱫᱮᱭᱟ, ᱮᱱᱛᱮ ᱡᱤᱥᱩᱭᱮ ᱟᱹᱠᱷᱨᱤᱧ ᱠᱮᱫᱮᱭᱟ᱾ ᱚᱱᱟ ᱞᱟᱞᱚᱪ ᱠᱟᱨᱚᱱ ᱛᱮ ᱩᱱᱤ ᱫᱚ ᱫᱷᱳᱠᱟ ᱦᱚᱸ ᱫᱷᱳᱠᱟ ᱠᱮᱫᱟᱭ᱾ ᱟᱨ ᱢᱩᱪᱟᱹᱫ ᱨᱮ ᱟᱭᱟᱜ ᱡᱤᱣᱤᱭᱮ ᱦᱟᱛᱟᱣ᱾ ᱟᱡ ᱜᱮ ᱟᱭᱟᱜ ᱡᱤᱣᱤᱭᱮ ᱢᱩᱪᱟᱹᱫ ᱠᱮᱫᱟᱭ, ᱟᱛᱢᱟᱦᱟᱛᱭᱟ ᱠᱮᱫᱟᱭ, suicide ᱠᱮᱫᱟᱭ᱾ ᱢᱤᱫᱴᱮᱡ ᱠᱟᱹᱭ ᱫᱚᱥᱟᱨᱟᱜ ᱠᱟᱹᱭ ᱞᱟᱹᱜᱤᱫ ᱛᱮ ᱩᱥᱠᱩᱨ ᱫᱟᱲᱮᱭᱟᱜᱼᱟ᱾ ᱱᱚᱣᱟ ᱥᱤᱠᱷᱱᱟᱹᱛ ᱵᱚᱱ ᱧᱟᱢ ᱫᱟᱲᱮᱭᱟᱜᱼᱟ᱾ ᱚᱱᱟ ᱤᱭᱟᱹᱛᱮ ᱠᱟᱹᱭ ᱥᱚᱸᱜᱮ ᱫᱚ ᱟᱞᱚ ᱵᱚᱱ ᱜᱟᱛᱮᱜ ᱢᱟ᱾ ᱠᱟᱹᱭ ᱨᱮᱭᱟᱜ ᱚᱠᱟᱴᱟᱜ ᱞᱟᱞᱚᱪ ᱠᱟᱱᱟ, ᱤᱥᱥᱚᱨ ᱦᱩᱠᱩᱢ ᱨᱟᱹᱯᱩᱫ ᱨᱮᱭᱟᱜ ᱠᱩᱨᱩᱢᱩᱴᱩ ᱫᱚ ᱟᱞᱚ ᱜᱮᱵᱚᱱ ᱠᱩᱨᱩᱢᱩᱴᱩᱭ ᱢᱟ᱾ ᱯᱩᱱᱟᱜ ᱥᱤᱠᱷᱱᱟᱹᱛ ᱚᱠᱟᱴᱟᱜ ᱵᱚᱱ ᱪᱮᱫ ᱫᱟᱲᱮᱭᱟᱜᱼᱟ ᱱᱚᱰᱮ ᱠᱷᱚᱡ, ᱚᱱᱟ ᱫᱚ ᱱᱤᱭᱟᱹ ᱠᱟᱱᱟ, ᱢᱤᱫᱴᱮᱡ ᱦᱚᱲ ᱥᱟᱱᱟᱢᱟᱜ ᱮ ᱧᱮᱞ ᱫᱟ, ᱢᱚᱡᱽ ᱢᱚᱡᱽ ᱥᱤᱠᱷᱱᱟᱹᱛ ᱦᱚᱸᱭ ᱧᱮᱞ ᱫᱟ, ᱢᱚᱡᱽ ᱢᱚᱡᱽ ᱦᱟᱦᱟᱲᱟ ᱠᱟᱹᱢᱤ ᱠᱚᱦᱚᱸᱭ ᱧᱮᱞ ᱫᱟ, ᱢᱮᱱᱠᱷᱟᱱ ᱮᱱ ᱨᱮᱦᱚᱸ ᱩᱱᱤᱭᱟᱜ ᱚᱱᱛᱚᱨ, ᱩᱱᱤᱭᱟᱜ ᱦᱤᱨᱫᱚᱭ, ᱩᱱᱤᱭᱟᱜ heart ᱫᱚ ᱮᱠᱟᱞ ᱛᱮᱜᱮ ᱫᱷᱤᱨᱤ ᱞᱮᱠᱟ, ᱠᱮᱴᱮᱡ ᱜᱮ ᱛᱟᱦᱮᱱ ᱛᱟᱭᱟ᱾ ᱱᱚᱣᱟ ᱦᱚᱸ ᱢᱤᱫᱴᱮᱡ ᱥᱤᱠᱷᱱᱟᱹᱛ ᱱᱚᱰᱮ ᱠᱷᱚᱱ ᱵᱚᱱ ᱧᱟᱢ ᱫᱟᱲᱮᱭᱟᱜᱼᱟ᱾ ᱢᱚᱱᱮ ᱵᱟᱝ ᱞᱟᱹᱵᱤᱫᱚᱜ ᱛᱟᱭᱟ, ᱤᱥᱥᱚᱨ ᱞᱟᱹᱜᱤᱫ ᱢᱚᱱᱮ ᱵᱟᱝ ᱨᱮᱸᱜᱮᱡᱚᱜ ᱛᱟᱭᱟ, ᱱᱚᱣᱟ ᱦᱚᱸ ᱦᱩᱭ ᱫᱟᱲᱮᱭᱟᱜᱼᱟ᱾ ᱟᱨ ᱢᱩᱪᱟᱹᱫ ᱨᱮ ᱟᱨ ᱢᱤᱫᱴᱮᱡ ᱥᱤᱠᱷᱱᱟᱹᱛ ᱱᱚᱰᱮ ᱠᱷᱚᱱ ᱵᱚᱱ ᱪᱮᱫ ᱫᱟᱲᱮᱭᱟᱜᱼᱟ, ᱚᱱᱟ ᱫᱚ ᱱᱤᱭᱟᱹ ᱜᱮ ᱡᱮ ᱟᱵᱚ ᱫᱚ ᱡᱟᱦᱟᱸᱭ ᱦᱚᱲ ᱴᱷᱮᱡ ᱠᱷᱚᱡ ᱜᱮ ᱟᱵᱚ ᱫᱚ ᱫᱷᱳᱠᱟ ᱫᱚᱵᱚᱱ ᱧᱟᱢ ᱫᱟᱲᱮᱭᱟᱜᱼᱟ᱾ ᱩᱱᱤ ᱫᱚ ᱯᱟᱥᱮᱡ ᱢᱤᱫᱴᱮᱡ ᱟᱹᱰᱤ close friend ᱦᱩᱭ ᱫᱟᱲᱮᱭᱟᱜᱼᱟ, ᱢᱤᱫᱴᱮᱡ ᱟᱹᱰᱤ ᱥᱩᱨ ᱨᱮᱱ ᱜᱟᱛᱮ ᱠᱟᱱᱟᱭ ᱯᱟᱥᱮᱡ᱾ ᱦᱩᱭ ᱫᱟᱲᱮᱭᱟᱜᱼᱟ ᱩᱱᱤ ᱫᱚ ᱟᱢ ᱟᱲᱮ ᱯᱟᱥᱮ ᱨᱮᱱ ᱦᱚᱲ ᱦᱩᱭ ᱫᱟᱲᱮᱭᱟᱜᱼᱟ, ᱦᱩᱭ ᱫᱟᱲᱮᱭᱟᱜᱼᱟ ᱟᱢ ᱨᱮᱱ, ᱟᱢᱟᱜ ᱥᱟᱹᱜᱟᱹᱭ ᱨᱮ ᱡᱟᱦᱟᱸᱭ ᱦᱚᱲ ᱦᱩᱭ ᱫᱟᱲᱮᱭᱟᱜᱼᱟ, ᱩᱱᱤ ᱦᱩᱭ ᱫᱟᱲᱮᱭᱟᱜᱼᱟ ᱯᱟᱥᱮᱡ ᱟᱢ ᱨᱮᱱ ᱵᱚᱭᱦᱟ ᱢᱤᱥᱨᱟ, ᱥᱮ ᱦᱩᱭ ᱫᱟᱲᱮᱭᱟᱜᱼᱟ, ᱚᱠᱚᱭ ᱥᱟᱹᱜᱟᱹᱭ ᱨᱮ ᱚᱠᱚᱭ ᱠᱚ ᱦᱩᱭᱩᱜᱚᱜ ᱠᱟᱱ, ᱩᱱᱠᱩ ᱦᱚᱸ ᱦᱩᱭ ᱫᱟᱲᱮᱭᱟᱜᱼᱟ, ᱡᱟᱦᱟᱸᱭ ᱜᱮᱠᱚ ᱦᱩᱭ ᱫᱟᱲᱮᱭᱟᱜᱼᱟ᱾ ᱟᱵᱚ ᱫᱚ ᱡᱟᱦᱟᱸᱭ ᱦᱚᱲ ᱴᱷᱮᱡ ᱜᱮ ᱫᱷᱳᱠᱟ ᱫᱚᱵᱚᱱ ᱧᱟᱢ ᱫᱟᱲᱮᱭᱟᱜᱼᱟ᱾ ᱱᱤᱭᱟᱹ ᱠᱚ ᱠᱟᱛᱷᱟ ᱨᱚᱲ ᱠᱟᱛᱮ ᱜᱮᱧ ᱢᱩᱪᱟᱹᱫ ᱮᱫᱟ᱾ ᱟᱨ ᱤᱧ ᱯᱟᱹᱛᱭᱟᱹᱜ ᱠᱟᱱᱟ ᱤᱥᱚᱨ ᱵᱟᱵᱟ ᱱᱚᱣᱟ ᱠᱚ ᱠᱟᱛᱷᱟ ᱦᱚᱛᱮ ᱛᱮ ᱡᱟᱦᱟᱱᱟᱜ ᱵᱟᱝ ᱡᱟᱦᱟᱱᱟᱜ ᱟᱵᱚ ᱥᱚᱸᱜᱮ ᱜᱟᱞᱢᱟᱨᱟᱣ ᱠᱟᱫᱟ᱾ ᱤᱥᱚᱨ ᱵᱟᱵᱟ ᱟᱵᱚᱭ ᱵᱷᱚᱨ ᱵᱚᱱ ᱢᱟ᱾ ᱫᱮᱞᱟ ᱵᱚᱱ ᱠᱚᱭ ᱡᱚᱝᱟ ᱟᱨ ᱵᱚᱱ ᱠᱩᱨᱩᱢᱩᱴᱩᱭᱟ ᱡᱮ ᱡᱤᱦᱩᱫᱟ ᱤᱥᱠᱟᱨᱤᱭᱚᱛ ᱞᱮᱠᱟ ᱫᱚ ᱟᱞᱚ ᱵᱚᱱ ᱵᱮᱱᱟᱜ, ᱢᱮᱱᱠᱷᱟᱱ ᱩᱱᱠᱩ 12 ᱢᱩᱫᱽ ᱨᱮᱦᱚᱸ ᱢᱤᱫᱴᱮᱡ ᱯᱟᱛᱨᱟᱥ ᱛᱟᱦᱮᱸ ᱠᱟᱱᱟ, ᱩᱱᱤ ᱦᱚᱸ ᱡᱤᱥᱩ ᱢᱟᱹᱥᱤᱭᱮ ᱤᱱᱠᱟᱨ ᱞᱮᱫᱮᱭᱟ᱾ ᱩᱱᱤ ᱦᱚᱸ ᱯᱟᱥᱮ ᱱᱟᱥ ᱠᱚᱜᱼᱟᱭ, ᱢᱮᱱᱠᱷᱟᱱ ᱩᱱᱤ ᱫᱚ ᱢᱚᱱᱮ ᱟᱹᱪᱩᱨ ᱠᱮᱫ ᱛᱮ, ᱩᱱᱤ ᱫᱚ ᱡᱤᱥᱩ ᱢᱟᱹᱥᱤ ᱴᱷᱮᱱ ᱪᱟᱞᱟᱣ ᱨᱩᱣᱟᱹᱲ ᱮᱱᱟᱭ, ᱢᱚᱱᱮ ᱯᱷᱮᱨᱟᱣ ᱠᱮᱫ ᱛᱮ, ᱟᱨ ᱤᱥᱥᱚᱨ ᱨᱮ ᱵᱷᱚᱨᱥᱟᱭᱮᱱᱟᱭ, ᱡᱤᱥᱩ ᱢᱟᱹᱥᱤ ᱨᱮ ᱮ ᱯᱟᱸᱡᱟ ᱠᱮᱫᱮᱭᱟ, ᱟᱨ ᱟᱹᱰᱤ ᱦᱟᱦᱟᱲᱟ ᱠᱟᱹᱢᱤ ᱠᱚ ᱩᱱᱤ ᱦᱚᱛᱮ ᱛᱮ ᱦᱩᱭᱱᱟ᱾ ᱟᱵᱚ ᱫᱚ ᱟᱞᱚ ᱡᱮᱢᱚᱱ ᱡᱤᱦᱩᱫᱟ ᱤᱥᱠᱟᱨᱤᱭᱚᱛ ᱞᱮᱠᱟ ᱫᱚ ᱟᱞᱚ ᱵᱚᱱ ᱵᱮᱱᱟᱜ, ᱢᱮᱱᱠᱷᱟᱱ ᱯᱟᱛᱨᱟᱥ ᱞᱮᱠᱟ ᱵᱚᱱ ᱵᱮᱱᱟᱜ᱾ ᱤᱥᱚᱨᱟᱜ ᱠᱟᱛᱷᱟᱭ ᱢᱮᱱᱫᱟ, ᱥᱟᱱᱟᱢ ᱜᱮᱵᱚᱱ ᱠᱟᱹᱭ ᱠᱟᱫᱟ ᱟᱨ ᱤᱥᱚᱨᱟᱜ ᱴᱷᱚᱱᱚᱠ ᱠᱷᱚᱡ ᱫᱚᱵᱚᱱ ᱮᱲᱟᱝ ᱜᱮᱭᱟ᱾ ᱢᱮᱱᱠᱷᱟᱱ ᱡᱟᱦᱟᱸᱭ ᱩᱱᱤ ᱴᱷᱮᱱ ᱠᱚ ᱦᱤᱡᱩᱜ ᱠᱟᱱᱟ, ᱤᱥᱚᱨᱟᱜ ᱠᱟᱛᱷᱟᱭ ᱢᱮᱱᱫᱟᱭ, ᱡᱤᱥᱩ ᱢᱟᱹᱥᱤᱭᱟᱜ ᱢᱟᱭᱟᱢ ᱫᱚ ᱡᱚᱛᱚ ᱞᱮᱠᱟᱱᱟᱜ ᱠᱟᱹᱭ ᱠᱷᱚᱱᱮ ᱟᱹᱨᱩᱵ ᱥᱟᱯᱷᱟ ᱵᱚᱱᱟ᱾ ᱤᱥᱚᱨ ᱵᱟᱵᱟ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭ᱾ ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ ᱡᱤᱣᱮᱫ ᱤᱥᱚᱨ ᱵᱟᱵᱟ, ᱟᱢ ᱞᱮ ᱥᱟᱨᱦᱟᱣ ᱮᱢᱮᱫ ᱠᱟᱱᱟ, ᱪᱮᱫᱟᱜ ᱡᱮ ᱟᱢᱟᱜ ᱠᱟᱛᱷᱟ ᱫᱚ ᱥᱟᱹᱨᱤ ᱜᱮᱭᱟ, ᱡᱤᱣᱮᱫ ᱜᱮᱭᱟ᱾ ᱟᱨ ᱚᱠᱟᱴᱟᱜ ᱢᱩᱪᱟᱹᱫ ᱦᱟᱯᱛᱟ ᱱᱚᱣᱟ ᱫᱷᱟᱹᱨᱛᱤ ᱨᱮᱢ ᱵᱤᱛᱟᱹᱣ ᱠᱮᱫ ᱡᱤᱥᱩ, ᱩᱱ ᱚᱠᱛᱮ ᱨᱮ ᱟᱢ ᱟᱢᱨᱮᱱ ᱟᱯᱱᱟᱨ ᱦᱚᱲ ᱴᱷᱮᱡ ᱠᱷᱚᱱ ᱱᱚᱜᱼᱚᱭ ᱱᱚᱝᱠᱟ ᱵᱮᱣᱦᱟᱨᱮᱢ ᱧᱟᱢ ᱠᱮᱫᱟ, ᱟᱹᱰᱤ ᱢᱟᱨᱟᱝ ᱫᱩᱠ ᱨᱮᱭᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱮᱱ ᱨᱮᱦᱚᱸ ᱩᱱᱤ ᱫᱚ ᱯᱨᱚᱵᱷᱩ ᱟᱢ ᱫᱚᱦᱚ ᱞᱮᱫᱮᱭᱟᱢ, ᱟᱢᱟᱜ ᱴᱤᱢ ᱨᱮᱢ ᱫᱚᱦᱚ ᱞᱮᱫᱮᱭᱟ᱾ ᱮᱱᱛᱮ ᱟᱢ ᱫᱚ ᱫᱩᱞᱟᱹᱲ ᱠᱟᱹᱱᱤᱡ ᱤᱥᱥᱚᱨ ᱠᱟᱱᱟᱢ, ᱟᱢ ᱫᱚ ᱫᱟᱭᱟ ᱠᱟᱹᱱᱤᱡ ᱤᱥᱥᱚᱨ ᱠᱟᱱᱟᱢ᱾ ᱚᱱᱟ ᱤᱭᱟᱹᱛᱮ ᱩᱱᱤ ᱫᱚ ᱵᱟᱨ ᱵᱟᱨ ᱢᱚᱠᱟᱢ ᱮᱢᱟᱣᱟᱫᱮ ᱛᱟᱦᱮᱱᱟ᱾ ᱮ ᱯᱨᱚᱵᱷᱩ, ᱛᱮᱦᱮᱧ ᱟᱞᱮᱭᱟᱜ ᱡᱤᱭᱚᱱ ᱨᱮ ᱟᱭᱢᱟ ᱫᱷᱟᱣ ᱚᱱᱟ ᱢᱚᱠᱟ ᱞᱮ ᱧᱟᱢ ᱟᱠᱟᱫᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱯᱨᱚᱵᱷᱩ, ᱟᱢᱟᱜ ᱫᱩᱞᱟᱹᱲ ᱟᱨ ᱫᱟᱭᱟ ᱞᱮ ᱟᱴᱠᱟᱨ ᱧᱟᱢ᱾ ᱟᱢ ᱚᱠᱟᱴᱟᱜ ᱢᱚᱠᱟᱢ ᱮᱢ ᱟᱠᱟᱣᱟᱫ ᱞᱮ, ᱯᱨᱚᱵᱷᱩ, ᱚᱱᱟ ᱞᱮ ᱧᱮᱞ ᱯᱮᱦᱪᱟᱱ ᱫᱟᱲᱮᱭᱟᱜ᱾ ᱟᱨ ᱚᱱᱠᱟ ᱞᱮᱠᱟᱛᱮ ᱯᱨᱚᱵᱷᱩ, ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱢ ᱞᱟᱹᱜᱤᱫ ᱛᱮ ᱡᱤᱭᱚᱱ ᱞᱮ ᱠᱷᱮᱢᱟᱣ, ᱚᱱᱟ ᱞᱟᱹᱜᱤᱫ ᱯᱨᱚᱵᱷᱩ ᱟᱢ ᱟᱞᱮᱢ ᱜᱚᱲᱚ ᱞᱮᱭᱟ᱾ ᱵᱟᱹᱲᱛᱤ ᱪᱮᱫ ᱞᱮ ᱠᱚᱭᱟ ᱯᱨᱚᱵᱷᱩ, ᱟᱞᱮ ᱡᱚᱛᱚ ᱦᱚᱲ ᱟᱯᱱᱟᱨᱟᱜ ᱡᱤᱭᱚᱱ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱜᱚᱲᱚ ᱟᱞᱮ ᱢᱮ ᱯᱨᱚᱵᱷᱩ, ᱟᱢᱟᱜ ᱫᱩᱠ, ᱟᱢᱟᱜ ᱦᱟᱨᱠᱮᱛ ᱥᱟᱥᱮᱛ ᱟᱞᱮᱭᱟᱜ ᱠᱟᱹᱭ ᱜᱷᱟᱹᱴ ᱞᱟᱹᱜᱤᱫ ᱛᱟᱦᱮᱸ ᱠᱟᱱᱟ, ᱚᱱᱟ ᱡᱮᱢᱚᱱ ᱞᱮ ᱵᱟᱰᱟᱭ ᱧᱟᱢ᱾ ᱟᱨ ᱯᱨᱚᱵᱷᱩ, ᱟᱢ ᱨᱮ ᱯᱟᱹᱛᱭᱟᱹᱣ ᱠᱟᱛᱮ, ᱯᱨᱚᱵᱷᱩ, ᱟᱢᱟᱜ ᱜᱩᱡᱩᱜ ᱫᱚ ᱡᱮᱢᱚᱱ ᱞᱮ ᱥᱚᱯᱷᱚᱞ ᱫᱟᱲᱮᱭᱟᱜ, ᱚᱱᱟ ᱨᱮ ᱯᱨᱚᱵᱷᱩ ᱟᱢ ᱟᱞᱮᱢ ᱜᱚᱲᱚ ᱞᱮᱭᱟ᱾ ᱯᱨᱚᱵᱷᱩ, ᱵᱟᱹᱲᱛᱤ ᱪᱮᱫ ᱞᱮ ᱠᱚᱭᱟ? ᱱᱤᱭᱟᱹ ᱦᱩᱰᱤᱧ ᱱᱮᱦᱚᱨ ᱠᱚᱭ ᱡᱚᱝ ᱟᱢ ᱥᱟᱢᱟᱝ ᱞᱮ ᱟᱹᱜᱩᱭᱮᱫ ᱠᱟᱱᱟ, ᱟᱞᱮᱭᱟᱜ ᱡᱤᱭᱚᱱ ᱟᱢᱟᱜ ᱛᱤ ᱨᱮᱞᱮ ᱥᱩᱯᱨᱩᱫ ᱮᱫ ᱠᱟᱱᱟ, ᱠᱚᱭᱮᱫ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱡᱚᱛᱚ ᱠᱚ ᱢᱟᱹᱥᱤ ᱡᱚᱦᱟᱨ, ᱡᱤᱥᱩ ᱢᱟᱨᱟᱝ, ᱤᱥᱚᱨ ᱟᱯᱮ ᱡᱚᱛᱚ ᱦᱚᱲᱮ ᱵᱷᱚᱨ ᱟᱯᱮ ᱢᱟ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱷᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛᱮ ᱵᱚᱱ ᱠᱟᱱᱫᱚᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾